ᱦᱟᱭ, ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ ᱡᱟᱦᱟᱸᱭ ᱠᱚ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ᱾ ᱦᱳᱭ ᱥᱮ? ᱡᱟᱦᱟᱸᱭ ᱠᱚ ᱚᱱᱞᱟᱭᱤᱱ ᱨᱮ ᱢᱮᱱᱟᱜ ᱯᱮᱭᱟ, ᱦᱤᱡᱩᱜ ᱛᱟᱵᱚᱱ ᱯᱮ᱾ ᱢᱩᱨᱢᱩ ᱠᱚᱲᱟ, ᱢᱩᱨᱢᱩ ᱠᱚᱲᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱮᱭ ᱛᱚ ᱟᱯᱮ ᱠᱚ ᱥᱟᱞᱟᱜ ᱜᱮ ᱨᱚᱯᱚᱲ ᱠᱷᱟᱹᱛᱤᱨ ᱤᱧ ᱞᱟᱭᱤᱵᱷ ᱨᱤᱧ ᱦᱮᱡ ᱮᱱᱟ᱾ ᱟᱨ ᱟᱨ ᱟᱢ ᱫᱚ ᱪᱮᱫ ᱮᱢ ᱪᱤᱠᱟᱹᱭᱮᱫᱼᱟ, ᱢᱩᱨᱢᱩ ᱠᱚᱲᱟ? ᱢᱩᱨᱢᱩ ᱠᱚᱲᱟ, ᱟᱢ ᱪᱮᱫ ᱮᱢ ᱪᱤᱠᱟᱹᱭᱮᱫᱼᱟ? VK React. ᱪᱮᱫ ᱢᱮᱥᱮᱡᱽ ᱮᱢ ᱰᱤᱞᱤᱴ ᱠᱮᱜᱼᱟ ᱚᱱᱠᱟ? ᱢᱩᱨᱢᱩ ᱠᱚᱲᱟ, ᱞᱟᱹᱭ ᱢᱮ, ᱪᱮᱫ ᱞᱮᱠᱟ ᱢᱮᱱᱟᱢᱟ ᱟᱢ? ᱡᱟᱦᱟᱸᱭ ᱠᱚ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚ ᱯᱮ᱾ ᱟᱪᱪᱷᱟ, ᱵᱷᱟᱹᱜᱤ ᱜᱮ, ᱦᱮᱸ, ᱵᱷᱟᱹᱜᱤ ᱜᱮ ᱛᱟᱦᱮᱱ ᱛᱟᱵᱚ ᱯᱮ ᱡᱷᱚᱛᱚ ᱠᱚᱜᱮ, ᱟᱨ ᱢᱚᱡᱽ ᱛᱮᱜᱮ ᱛᱟᱦᱮᱱ ᱛᱟᱵᱚ ᱯᱮ᱾ ᱛᱮᱦᱮᱧ ᱪᱮᱫ ᱞᱮᱠᱟ ᱥᱤᱛᱩᱝ ᱞᱮᱜᱼᱟᱭ ᱟᱯᱮ ᱚᱱᱛᱮ? ᱚᱡᱚᱭ ᱠᱤᱥᱠᱩ, ᱟᱪᱪᱷᱟ, ᱚᱡᱚᱭ ᱠᱤᱥᱠᱩ, ᱚᱠᱟ ᱠᱷᱚᱱᱮᱢ ᱞᱟᱹᱭᱮᱜᱼᱟ ᱟᱢ ᱫᱚ? ᱤᱧ ᱫᱚ ᱟᱯᱮ ᱠᱚ ᱥᱟᱞᱟᱜ ᱱᱚᱜᱼᱚᱭ ᱛᱚᱨᱟ ᱞᱟᱭᱤᱵᱷ ᱨᱮ ᱢᱤᱱᱟᱹᱧᱟ ᱱᱤᱛᱚᱜ᱾ ᱚᱡᱚᱭ ᱠᱤᱥᱠᱩ, ᱚᱠᱟ ᱠᱷᱚᱱᱮᱢ ᱞᱟᱹᱭᱮᱜᱼᱟ? ᱢᱩᱨᱢᱩ ᱠᱚᱲᱟ, ᱟᱪᱪᱷᱟ, ᱡᱟᱦᱟᱸ ᱠᱟᱛᱷᱟᱢ ᱠᱩᱞᱤᱧ ᱠᱟᱱᱟ, ᱤᱧᱟᱹᱜ ᱧᱩᱛᱩᱢ ᱫᱚ ᱱᱤᱛ ᱦᱚᱸ ᱤᱧᱟᱹᱜ ᱤᱭᱩᱴᱤᱭᱩᱵᱽ ᱪᱮᱱᱮᱞ ᱨᱮ ᱵᱟᱹᱧ ᱞᱟᱹᱭ ᱠᱟᱜᱼᱟ ᱟᱨ ᱢᱮᱱᱥᱚᱱ ᱦᱚᱸ ᱵᱟᱹᱧ ᱢᱮᱱᱥᱚᱱ ᱟᱠᱟᱜᱼᱟ᱾ ᱟᱨ ᱡᱩᱫᱤ ᱵᱟᱰᱟᱭ ᱥᱟᱱᱟᱭᱮᱫ ᱯᱮᱭᱟ, ᱛᱟᱦᱚᱞᱮ ᱠᱷᱟᱱ ᱫᱚ ᱤᱧ ᱯᱷᱮᱥᱵᱩᱠ ᱞᱤᱝᱠ ᱤᱧ ᱮᱢ ᱟᱠᱟᱜᱼᱟ, ᱚᱸᱰᱮ ᱪᱟᱞᱟᱣ ᱠᱟᱛᱮ ᱯᱮ ᱵᱟᱰᱟᱭ ᱫᱟᱲᱮᱭᱟᱜᱼᱟ᱾ ᱟᱪᱪᱷᱟ, ᱥᱩᱱᱤᱞ ᱢᱩᱨᱢᱩ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱟᱨ ᱥᱩᱱᱤᱞ ᱢᱩᱨᱢᱩ, ᱟᱢ ᱫᱚ ᱚᱠᱟ ᱠᱷᱚᱱᱮᱢ ᱞᱟᱹᱭᱮᱜᱼᱟ? ᱟᱪᱪᱷᱟ, ᱯᱩᱨᱩᱞᱤᱭᱟ, ᱟᱹᱰᱤ ᱱᱟᱯᱟᱭ ᱠᱟᱛᱷᱟ᱾ ᱫᱤᱯᱩᱱ, ᱟᱹᱰᱤ ᱟᱹᱰᱤ ᱥᱟᱨᱦᱟᱣ᱾ ᱫᱤᱯᱩᱱ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱢᱩᱨᱢᱩ ᱠᱚᱲᱟ, ᱡᱟᱦᱟᱸ ᱠᱟᱛᱷᱟᱢ ᱠᱩᱞᱤᱧ ᱠᱟᱱᱟ, ᱟᱨ ᱱᱤᱛᱚᱜ ᱫᱚ ᱵᱟᱹᱧ ᱞᱟᱹᱭ ᱠᱟᱜᱼᱟ, ᱥᱚᱢᱚᱭ ᱦᱮᱡ ᱞᱮᱱᱠᱷᱟᱱ ᱞᱟᱹᱭᱟᱹᱧ ᱱᱟᱜ, ᱟᱨ ᱥᱚᱢᱚᱭ ᱦᱮᱡ ᱞᱮᱱ ᱜᱮ ᱞᱟᱹᱭᱟᱵᱚᱱᱟᱹᱧ ᱱᱟᱜ ᱡᱷᱚᱛᱚ ᱠᱚᱜᱮ, ᱦᱮᱸ ᱥᱮ? ᱟᱞᱚᱯᱮ ᱵᱮᱥᱛᱚᱜᱼᱟ, ᱧᱩᱛᱩᱢ ᱦᱚᱸᱧ ᱞᱟᱹᱭᱟᱵᱚᱱᱟ ᱱᱟᱜ᱾ ᱟᱨ ᱟᱢᱟᱜ ᱧᱩᱛᱩᱢ ᱫᱚ ᱪᱮᱫ ᱠᱟᱱᱟ, ᱢᱩᱨᱢᱩ ᱠᱚᱲᱟ? ᱥᱩᱱᱤᱞ ᱥᱚᱨᱮᱱ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱚᱡᱚᱭ ᱠᱤᱥᱠᱩ, ᱪᱮᱫ ᱮᱢ ᱪᱤᱠᱟᱹᱭ ᱜᱮᱭᱟ ᱟᱢ ᱫᱚ? ᱚᱡᱚᱭ ᱠᱤᱥᱠᱩ, ᱟᱯᱟᱛᱚᱛᱚ ᱱᱟᱯᱟᱭ ᱨᱮᱜᱮ ᱢᱤᱱᱟᱹᱧᱟ ᱛᱮᱦᱮᱧ ᱜᱟᱯᱟ ᱫᱚ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱟᱢ ᱫᱚ ᱪᱮᱫ ᱮᱢ ᱪᱤᱠᱟᱹᱭ ᱜᱮᱭᱟ? ᱥᱩᱱᱤᱞ ᱥᱚᱨᱮᱱ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱢᱩᱨᱢᱩ ᱠᱚᱲᱟ, ᱟᱢᱟᱜ ᱧᱩᱛᱩᱢ ᱪᱮᱫ ᱠᱟᱱ ᱛᱟᱢᱟ? ᱟᱪᱪᱷᱟ, ᱥᱩᱱᱤᱞ ᱥᱚᱨᱮᱱ, ᱡᱷᱟᱲᱠᱷᱚᱸᱰ ᱠᱷᱚᱱ᱾ ᱟᱹᱰᱤ ᱟᱹᱰᱤ ᱱᱟᱯᱟᱭ ᱠᱟᱛᱷᱟ, ᱡᱷᱟᱲᱠᱷᱚᱸᱰ ᱠᱷᱚᱱ᱾ ᱟᱨ ᱪᱮᱫ ᱠᱚᱯᱮ ᱪᱤᱠᱟᱹᱭ ᱜᱮᱭᱟ? ᱡᱷᱟᱲᱠᱷᱚᱸᱰ ᱵᱟᱝ? ᱟᱪᱪᱷᱟ, ᱫᱤᱯᱚᱠ ᱡᱩᱱᱤᱭᱟᱨ ᱦᱮᱢᱵᱨᱚᱢ, ᱫᱤᱯᱚᱠ ᱡᱩᱱᱤᱭᱟᱨ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ, ᱦᱮᱸ᱾ ᱟᱨ ᱞᱤᱭᱟ ᱥᱚᱨᱮᱱ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ, ᱟᱹᱰᱤ ᱫᱤᱱ ᱯᱚᱨᱮᱢ ᱦᱮᱡ ᱮᱱᱟ᱾ ᱱᱤᱛᱚᱜ ᱫᱚ ᱠᱟᱹᱢᱤ ᱴᱷᱮᱱ ᱜᱮ ᱢᱮᱱᱟᱜ ᱢᱮᱭᱟ ᱥᱮ, ᱞᱤᱭᱟ ᱥᱚᱨᱮᱱ? ᱟᱪᱪᱷᱟ, ᱚᱡᱚᱭ ᱠᱤᱥᱠᱩ, ᱪᱮᱫ ᱮᱢ ᱠᱟᱹᱢᱤ ᱜᱮᱭᱟ? ᱵᱟᱢ ᱞᱟᱹᱭᱟ? ᱟᱪᱪᱷᱟ, ᱴᱷᱤᱠ ᱜᱮᱭᱟ, ᱚᱱᱟ ᱫᱚ ᱡᱷᱚᱛᱚ ᱦᱚᱲᱟᱜ ᱱᱤᱡᱮᱨᱟᱜ, ᱡᱩᱫᱤ ᱵᱟᱝ ᱞᱟᱹᱭ ᱥᱟᱱᱟ ᱯᱮᱭᱟ, ᱚᱱᱟ ᱫᱚ ᱟᱫᱚ ᱪᱤᱠᱟᱹᱛᱤᱧ ᱞᱟᱹᱭᱟ ᱡᱮ ᱞᱟᱹᱭ ᱯᱮ ᱢᱮᱱᱛᱮ᱾ ᱠᱤᱱᱛᱩ ᱤᱧᱟᱹᱜ ᱧᱩᱛᱩᱢ ᱫᱚ ᱱᱤᱛ ᱦᱚᱸ ᱵᱟᱹᱧ ᱞᱟᱹᱭ ᱠᱟᱜᱼᱟ, ᱡᱟᱦᱟᱸ ᱠᱟᱨᱚᱱ ᱢᱮᱱᱟᱜᱼᱟ ᱟᱹᱱᱤᱡ ᱠᱤᱪᱷᱩ, ᱚᱱᱟ ᱠᱷᱟᱹᱛᱤᱨ ᱵᱟᱹᱧ ᱞᱟᱹᱭ ᱠᱟᱜᱼᱟ᱾ ᱟᱨ ᱡᱩᱫᱤ ᱵᱟᱰᱟᱭ ᱨᱮᱱᱟᱜ ᱡᱩᱫᱤ ᱠᱷᱩᱵ ᱜᱮ ᱤᱪᱪᱷᱟᱹ ᱢᱮᱱᱟᱜ ᱟᱹᱱᱤᱡ, ᱛᱟᱦᱚᱞᱮ ᱠᱷᱟᱱ ᱫᱚ ᱯᱷᱮᱥᱵᱩᱠ ᱞᱤᱝᱠ ᱤᱧ ᱮᱢ ᱟᱠᱟᱫᱼᱟ, ᱛᱚ ᱚᱸᱰᱮ ᱪᱟᱞᱟᱣ ᱠᱟᱛᱮ ᱵᱟᱰᱟᱭ ᱫᱟᱲᱮᱭᱟᱜᱼᱟ ᱯᱮ᱾ ᱟᱪᱪᱷᱟ, ᱥᱩᱠᱚᱞ ᱴᱩᱰᱩ, ᱟᱪᱪᱷᱟ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱥᱩᱠᱚᱞ ᱴᱩᱰᱩ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱛᱳᱢᱟᱨ ᱱᱟᱢ, ᱛᱳᱢᱟᱨ ᱱᱟᱢ ᱟᱜᱮ ᱵᱚᱞᱚ᱾ ᱤᱧᱟᱹᱜ ᱧᱩᱛᱩᱢ ᱫᱚᱧ ᱞᱟᱹᱭ ᱠᱮᱜᱼᱟ ᱛᱚ, ᱢᱮᱱᱟ ᱢᱟᱨᱟᱱᱰᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱪᱪᱷᱟ, ᱫᱤᱯᱚᱠ ᱡᱩᱱᱤᱭᱟᱨ ᱦᱮᱢᱵᱨᱚᱢ, ᱤᱧ ᱫᱚ ᱯᱟᱲᱦᱟᱣ ᱠᱚᱫᱚᱧ ᱠᱚᱢᱯᱞᱤᱴ ᱟᱠᱟᱜᱼᱟ ᱟᱨ ᱟᱯᱮ ᱠᱚ ᱥᱟᱞᱟᱜ ᱜᱮ ᱱᱤᱛᱚᱜ ᱯᱷᱟᱥᱴ, ᱢᱟᱱᱮ ᱟᱯᱮ ᱠᱚ ᱥᱟᱞᱟᱜ ᱟᱨᱠᱤ ᱱᱤᱛᱚᱜ ᱤᱭᱩᱴᱤᱭᱩᱵ ᱨᱮ ᱢᱤᱱᱟᱹᱧᱟ, ᱟᱨ ᱪᱮᱫ ᱦᱚᱸ ᱜᱮ ᱵᱟᱝ ᱜᱮ᱾ ᱟᱨ ᱫᱤᱯᱚᱠ ᱡᱩᱱᱤᱭᱟᱨ, ᱟᱢ ᱫᱚ ᱪᱮᱫ ᱮᱢ ᱪᱤᱠᱟᱹᱭ ᱜᱮᱭᱟ? ᱡᱩᱫᱤ ᱤᱭᱩᱴᱤᱭᱩᱵᱟᱨ ᱠᱟᱱᱟᱢ, ᱛᱟᱦᱚᱞᱮ ᱠᱷᱟᱱ ᱫᱚ ᱞᱟᱭᱤᱵᱷ ᱨᱮᱱᱟᱜ ᱢᱤᱫᱴᱟᱝ ᱠᱟᱨᱚᱱ ᱛᱟᱦᱮᱱ ᱜᱮᱭᱟ᱾ ᱟᱨ ᱤᱧᱟᱹᱜ ᱚᱱᱟ ᱠᱟᱨᱚᱱᱴᱟᱜ ᱱᱤᱛ ᱦᱚᱸ ᱡᱟᱦᱟᱸ ᱴᱟᱨᱜᱮᱴ ᱛᱤᱧ, ᱚᱱᱟ ᱴᱟᱨᱜᱮᱴ ᱵᱟᱝ ᱯᱩᱨᱚᱱ ᱟᱠᱟᱱ ᱛᱤᱧᱟ᱾ ᱟᱨ ᱡᱚᱠᱷᱚᱱ ᱜᱮ ᱱᱚᱣᱟ ᱴᱟᱨᱜᱮᱴ ᱯᱩᱨᱚᱱᱚᱜ ᱛᱤᱧᱟ, ᱛᱚ ᱟᱯᱮ ᱠᱚ ᱥᱟᱞᱟᱜ ᱡᱮ ᱞᱟᱭᱤᱵᱷ ᱨᱮ ᱵᱟᱹᱧ ᱦᱤᱡᱩᱜᱼᱟ, ᱚᱱᱟ ᱠᱟᱛᱷᱟ ᱫᱚ ᱵᱟᱝᱟ, ᱦᱤᱡᱩᱜ ᱟᱹᱧ᱾ ᱵᱮᱝᱜᱚᱞ ᱨᱮ ᱢᱤᱱᱟᱹᱧᱟ ᱤᱧ ᱫᱚ, ᱥᱩᱱᱤᱞ ᱥᱚᱨᱮᱱ᱾ ᱤᱧ ᱫᱚ ᱵᱮᱝᱜᱚᱞ ᱨᱮ ᱢᱤᱱᱟᱹᱧᱟ, ᱳᱭᱮᱥᱴ ᱵᱮᱝᱜᱚᱞ ᱨᱮ ᱢᱤᱱᱟᱹᱧᱟ᱾ ᱵᱤᱦᱟᱨ ᱥᱮ, ᱵᱤᱦᱟᱨ ᱥᱮ᱾ ᱟᱪᱪᱷᱟ, ᱫᱤᱯᱚᱠ ᱡᱩᱱᱤᱭᱟᱨ ᱵᱤᱦᱟᱨ ᱥᱮ, ᱦᱮᱸ, ᱵᱤᱦᱟᱨ ᱨᱮᱦᱚᱸ ᱤᱧ ᱨᱮᱱ, ᱢᱟᱱᱮ ᱪᱮᱫ, ᱫᱟᱫᱟ ᱠᱚᱦᱚᱸ ᱢᱮᱱᱟᱜ ᱠᱚᱣᱟ, ᱩᱱᱠᱩ ᱠᱚᱦᱚᱸ ᱞᱟᱭᱤᱵᱷ ᱨᱮᱠᱚ ᱦᱤᱡᱩᱜ ᱜᱮᱭᱟ, ᱮᱵᱷᱨᱤᱰᱮ ᱜᱮᱠᱚ ᱦᱤᱡᱩᱜᱼᱟ ᱩᱱᱠᱩ ᱫᱟᱫᱟ ᱛᱟᱠᱚ᱾ ᱱᱤᱛ ᱦᱚᱸ ᱵᱟᱝ ᱦᱮᱡ ᱟᱠᱟᱱᱟ ᱠᱚ, ᱛᱚᱵᱮ ᱴᱟᱭᱤᱢ ᱦᱩᱭ ᱞᱮᱱ ᱠᱷᱟᱱ ᱱᱟᱜ ᱦᱤᱡᱩᱜ ᱟᱠᱚ ᱩᱱᱠᱩ ᱦᱚᱸ᱾ ᱪᱟᱸᱫᱽ ᱠᱤᱥᱳᱨ ᱴᱩᱰᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱪᱟᱸᱫᱽ ᱠᱤᱥᱳᱨ ᱴᱩᱰᱩ, ᱚᱠᱟ ᱠᱷᱚᱱ ᱵᱤᱱ ᱞᱟᱹᱭᱮᱜᱼᱟ? ᱯᱚᱞᱟᱥ ᱰᱟᱸᱜᱟ᱾ ᱟᱪᱪᱷᱟ, ᱚᱱᱟ ᱫᱚ ᱚᱠᱟᱨᱮ? ᱯᱚᱞᱟᱥ ᱰᱟᱸᱜᱟ ᱫᱚ, ᱥᱩᱠᱚᱞ ᱴᱩᱰᱩ? ᱯᱚᱞᱟᱥ ᱰᱟᱸᱜᱟ ᱫᱚ ᱚᱠᱟᱨᱮ? ᱢᱟᱱᱮ ᱡᱟᱦᱟᱱᱟᱜ, ᱢᱟᱱᱮ ᱚᱱᱟ ᱰᱤᱥᱴᱨᱤᱠ ᱫᱚ ᱪᱮᱫ ᱠᱟᱱᱟ? ᱡᱮᱞᱟ ᱟᱨᱠᱤ᱾ ᱨᱟᱡᱮᱱᱫᱨᱚ ᱥᱚᱨᱮᱱ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ, ᱨᱟᱡᱮᱱᱫᱨᱚ ᱥᱚᱨᱮᱱ᱾ ᱟᱨ ᱚᱠᱟ ᱠᱷᱚᱱ ᱵᱤᱱ ᱞᱟᱹᱭᱮᱜᱼᱟ ᱟᱹᱵᱤᱱ? ᱯᱟᱴᱩ ᱢᱮ ᱦᱩᱸ᱾ ᱫᱤᱯᱚᱠ ᱡᱩᱱᱤᱭᱟᱨ ᱦᱮᱢᱵᱨᱚᱢ, ᱟᱪᱪᱷᱟ, ᱯᱟᱴᱩ ᱢᱮ ᱦᱩᱸ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ, ᱯᱟᱴᱩ ᱨᱮ ᱢᱮᱱᱟᱢᱟ᱾ ᱟᱨ ᱟᱢ ᱫᱚ, ᱱᱚᱣᱟ ᱫᱚ ᱪᱮᱱᱮᱞ ᱠᱟᱱ ᱛᱟᱢᱟ ᱥᱮ, ᱫᱤᱯᱚᱠ ᱡᱩᱱᱤᱭᱟᱨ ᱦᱮᱢᱵᱨᱚᱢ? ᱢᱮᱱᱟ ᱢᱟᱱᱰᱤ ᱚᱯᱷᱤᱥᱤᱭᱟᱞ, ᱫᱟᱠᱟ ᱡᱚᱢ ᱠᱟᱛᱮ᱾ ᱢᱮᱱᱟ ᱢᱟᱨᱟᱱᱰᱤ, ᱵᱟᱝ ᱜᱮ, ᱩᱱᱟᱹᱜ ᱞᱚᱜᱚᱱ ᱫᱚ ᱵᱟᱹᱧ ᱡᱚᱢ ᱜᱮᱭᱟ᱾ ᱤᱧ ᱫᱚ ᱮᱵᱷᱨᱤᱰᱮ 10:30, 11ᱴᱟ ᱱᱟᱜᱟᱫ ᱤᱧ ᱡᱚᱢ ᱜᱮᱭᱟ᱾ ᱱᱚᱣᱟ ᱫᱚ ᱯᱨᱚᱛᱛᱮᱠ ᱫᱤᱱ ᱨᱮᱱᱟᱜ ᱨᱩᱴᱤᱱ ᱠᱟᱱ ᱛᱤᱧᱟ᱾ ᱚᱡᱚᱭ ᱠᱤᱥᱠᱩ, ᱡᱟᱦᱟᱸ ᱠᱟᱛᱷᱟᱧ ᱞᱟᱹᱭ ᱠᱮᱜᱼᱟ, 10:30, 11ᱴᱟ, ᱱᱤᱭᱟᱹ ᱤᱧᱟᱹᱜ ᱨᱩᱴᱤᱱ ᱠᱟᱱ ᱛᱤᱧᱟ, ᱡᱮ ᱱᱟᱭᱤᱴ ᱵᱮᱲᱟ, ᱱᱟᱭᱤᱴ ᱟᱨᱠᱤ ᱱᱤᱭᱟᱹ ᱴᱟᱭᱤᱢ ᱤᱧ ᱡᱚᱢ ᱜᱮᱭᱟ᱾ ᱞᱤᱭᱟᱹ ᱥᱚᱨᱮᱱ, ᱟᱢ ᱪᱮᱫ ᱞᱮᱠᱟ ᱢᱮᱱᱟᱢᱟ ᱚᱸᱰᱮ ᱱᱤᱛᱚᱜ? ᱟᱨ ᱚᱸᱰᱮ ᱪᱮᱫ ᱞᱮᱠᱟ ᱜᱚᱨᱚᱢ ᱠᱚ ᱧᱩᱨᱩᱜ ᱠᱟᱱᱟ, ᱡᱟᱦᱟᱸ ᱡᱟᱭᱜᱟ ᱨᱮ ᱱᱤᱛᱚᱜ ᱢᱮᱱᱟᱜ ᱢᱮᱭᱟ? ᱦᱮᱸ, ᱥᱩᱱᱤᱞ ᱥᱚᱨᱮᱱ, ᱟᱪᱪᱷᱟ᱾ ᱫᱤᱯᱚᱠ ᱡᱩᱱᱤᱭᱟᱨ, ᱟᱹᱰᱤ ᱩᱫᱟᱹᱥ ᱜᱮᱢ ᱧᱮᱞᱚᱜ᱾ ᱦᱳᱭ, ᱠᱟᱨᱚᱱ ᱢᱮᱱᱟᱜ ᱟᱹᱱᱤᱡ᱾ ᱠᱟᱨᱚᱱ ᱢᱮᱱᱟᱜ ᱟᱹᱱᱤᱡ, ᱚᱱᱟ ᱠᱷᱟᱹᱛᱤᱨ ᱜᱮ ᱫᱤᱯᱚᱠ ᱡᱩᱱᱤᱭᱟᱨ, ᱠᱟᱨᱚᱱ ᱢᱮᱱᱟᱜ ᱟᱹᱱᱤᱡ᱾ ᱟᱪᱪᱷᱟ, ᱵᱤᱨᱵᱷᱩᱢ, ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱟᱪᱪᱷᱟ, ᱵᱤᱨᱵᱷᱩᱢ, ᱵᱤᱨᱵᱷᱩᱢ᱾ ᱟᱪᱪᱷᱟ, ᱟᱹᱵᱤᱱ ᱴᱷᱮᱱ ᱠᱷᱚᱱ ᱫᱚ ᱛᱟᱦᱚᱞᱮ ᱠᱷᱟᱱ ᱫᱚ ᱚᱱᱟ ᱪᱮᱫ ᱠᱚ ᱞᱟᱹᱭᱟ, ᱥᱟᱱᱛᱤᱱᱤᱠᱮᱛᱚᱱ ᱫᱚ ᱛᱤᱱᱟᱹᱜ ᱡᱷᱟᱹᱞ ᱜᱮᱭᱟ ᱟᱹᱵᱤᱱ ᱴᱷᱮᱱ ᱠᱷᱚᱱ ᱫᱚ? ᱥᱩᱠᱩᱞ ᱴᱩᱰᱩ᱾ ᱡᱚᱦᱟᱨ ᱜᱮ ᱟᱞᱚ, ᱡᱚᱦᱟᱨ ᱜᱮ ᱟᱞᱚᱢ ᱫᱟ, ᱢᱚᱭᱩᱨᱵᱷᱚᱸᱡᱽ᱾ ᱟᱪᱪᱷᱟ, ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ᱾ ᱟᱪᱪᱷᱟ, ᱢᱟᱱᱰᱤ ᱚᱯᱷᱤᱥᱤᱭᱟᱞ᱾ ᱠᱩᱱᱟᱨ ᱢᱟᱱᱰᱤ ᱚᱯᱷᱤᱥᱤᱭᱟᱞ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱢᱚᱭᱩᱨᱵᱷᱚᱸᱡᱽ ᱠᱷᱚᱱ, ᱢᱟᱱᱮ ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ ᱠᱟᱱᱟ᱾ ᱟᱨ ᱚᱸᱰᱮ ᱦᱚᱸ ᱟᱹᱞᱤᱧᱟᱜ ᱫᱤᱥᱚᱢ ᱚᱲᱟᱜ ᱠᱟᱱᱟ ᱩᱲᱤᱥᱥᱟ ᱫᱚ᱾ ᱦᱳᱭ, ᱟᱨ ᱟᱯᱮ ᱠᱚᱯᱮ ᱡᱚᱢ ᱠᱮᱜᱼᱟ ᱥᱮ ᱪᱮᱫ? ᱢᱤᱱᱟ ᱢᱟᱨᱟᱱᱰᱤ, ᱨᱟᱡᱽᱠᱩᱢᱟᱨ ᱚᱯᱷᱤᱥᱤᱭᱟᱞ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤ ᱫᱤᱱ ᱯᱚᱨᱮᱢ ᱦᱮᱡ ᱮᱱᱟ ᱟᱢ ᱦᱚᱸ᱾ ᱵᱟᱹᱵᱩᱨᱟᱢ ᱢᱟᱱᱰᱤ, ᱥᱟᱹᱜᱩᱱ ᱫᱟᱨᱟᱢ᱾ ᱪᱮᱫ ᱮᱢ ᱪᱤᱠᱟᱹᱭᱮᱫᱼᱟ ᱱᱤᱛᱚᱜ ᱫᱚ ᱵᱟᱹᱵᱩᱨᱟᱢ? ᱟᱨ ᱨᱟᱡᱽᱠᱩᱢᱟᱨ ᱚᱯᱷᱤᱥᱤᱭᱟᱞ, ᱪᱮᱫ ᱞᱮᱠᱟ ᱢᱮᱱᱟᱜ ᱢᱮᱭᱟ? ᱥᱮᱞᱟᱭ ᱥᱩᱱᱰᱤ, ᱥᱮᱞᱟᱭ ᱥᱩᱱᱰᱤ, ᱥᱟᱹᱜᱩᱱ ᱫᱟᱨᱟᱢ᱾ ᱟᱨ ᱟᱹᱞᱤᱧᱟᱜ ᱞᱟᱭᱤᱵᱷ ᱥᱴᱨᱤᱢ ᱨᱮ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱥᱮᱞᱟᱭ ᱥᱩᱱᱰᱤ᱾ ᱟᱨ ᱥᱩᱯᱩᱨ, ᱟᱪᱪᱷᱟ, 10 ᱠᱤᱞᱳᱢᱤᱴᱟᱨ᱾ ᱛᱟᱦᱞᱮ ᱛᱚ ᱢᱚᱴᱟᱢᱩᱴᱤ ᱥᱩᱨ ᱜᱮᱭᱟ ᱥᱟᱱᱛᱤᱱᱤᱠᱮᱛᱚᱱ, ᱵᱟᱝ? ᱟᱪᱪᱷᱟ, ᱱᱚᱣᱟ ᱛᱚ 25ᱥᱮ ᱵᱳᱭᱥᱟᱠᱷ ᱡᱟᱦᱟᱸ ᱦᱤᱡᱩᱜ ᱠᱟᱱ ᱫᱚ, 25ᱥᱮ ᱵᱳᱭᱥᱟᱠᱷ ᱚᱸᱰᱮ ᱢᱮᱞᱟ ᱠᱚ ᱦᱩᱭᱩᱜ ᱜᱮᱭᱟ? ᱢᱟᱨᱟᱱᱰᱤ ᱠᱚᱲᱟ, ᱢᱟᱨᱟᱱᱰᱤ ᱠᱚᱲᱟ, ᱟᱹᱰᱤ ᱢᱚᱡᱽ ᱞᱟᱭᱤᱵᱷ ᱵᱷᱤᱰᱤᱭᱳ᱾ ᱟᱪᱪᱷᱟ, ᱟᱹᱰᱤ ᱟᱹᱰᱤ ᱥᱟᱨᱦᱟᱣ ᱢᱟᱨᱟᱱᱰᱤ ᱠᱚᱲᱟ, ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱᱮᱢ ᱞᱟᱹᱭᱮᱜᱼᱟ ᱢᱟᱨᱟᱱᱰᱤ ᱠᱚᱲᱟ ᱟᱢ ᱫᱚ? ᱪᱟᱸᱫᱽ ᱠᱤᱥᱳᱨ ᱴᱩᱰᱩ, ᱜᱤᱨᱤᱫᱷᱤᱱ᱾ ᱟᱪᱪᱷᱟ, ᱜᱤᱨᱤᱫᱷᱤᱱ, ᱟᱪᱪᱷᱟ, ᱱᱚᱣᱟ ᱧᱩᱛᱩᱢ ᱴᱟᱜ ᱤᱧ ᱟᱸᱡᱚᱢ ᱟᱠᱟᱫ ᱞᱮᱠᱟᱧ ᱵᱩᱡᱷᱟᱹᱣᱮᱜᱼᱟ᱾ ᱱᱚᱣᱟ ᱜᱤᱨᱤᱫᱷᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, ᱪᱟᱸᱫᱽ ᱠᱤᱥᱳᱨ, ᱧᱩᱛᱩᱢ ᱴᱟᱜ ᱟᱸᱡᱚᱢ ᱟᱠᱟᱫ ᱟᱹᱧ, ᱚᱱᱠᱟᱧ ᱢᱚᱱᱮᱭᱮᱜᱼᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱵᱟᱹᱵᱩᱨᱟᱢ, ᱢᱮᱥᱮᱡᱽ ᱪᱮᱫᱟᱜ ᱮᱢ ᱰᱤᱞᱤᱴ ᱠᱮᱜᱼᱟ? ᱟᱪᱪᱷᱟ, ᱵᱟᱝ ᱜᱮ᱾ ᱟᱪᱪᱷᱟ, ᱢᱤᱱᱟ ᱢᱟᱨᱟᱱᱰᱤ, ᱟᱢ ᱫᱚ ᱢᱮᱨᱮᱰ ᱜᱮᱭᱟᱢ? ᱟᱪᱪᱷᱟ, ᱟᱨ ᱵᱨᱮᱠᱯᱷᱟᱥᱴ, ᱢᱟᱱᱮ ᱱᱤᱛᱚᱜ ᱴᱤᱯᱷᱤᱱ ᱠᱚ ᱦᱩᱭ ᱠᱟᱱᱟ ᱥᱮ ᱵᱟᱝ ᱜᱮ, ᱵᱟᱹᱵᱩᱨᱟᱢ? ᱨᱟᱡᱽᱠᱤᱥᱳᱨ ᱚᱯᱷᱤᱥᱤᱭᱟᱞ, ᱦᱟᱢ ᱴᱷᱤᱠ ᱦᱮ᱾ ᱨᱟᱡᱽᱠᱤᱥᱳᱨ ᱚᱯᱷᱤᱥᱤᱭᱟᱞ, ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱫᱚ ᱦᱚᱥᱯᱤᱴᱟᱞ ᱠᱷᱚᱱ, ᱦᱚᱥᱯᱤᱴᱟᱞ ᱵᱚᱞᱛᱮ ᱪᱮᱫ ᱟᱨᱠᱤ, ᱪᱟᱞᱟᱣ ᱦᱩᱭ ᱞᱮᱱᱟ᱾ ᱟᱫᱚ ᱚᱸᱰᱮ ᱠᱷᱚᱱ ᱦᱮᱡ ᱠᱟᱛᱮ ᱫᱚ ᱠᱟᱹᱴᱤᱡ ᱵᱷᱟᱹᱜᱤ ᱵᱟᱝ ᱵᱩᱡᱷᱟᱹᱜ ᱠᱟᱱᱟ᱾ ᱠᱩᱱᱟᱨ ᱢᱟᱨᱟᱱᱰᱤ, ᱟᱪᱪᱷᱟ, ᱟᱪᱪᱷᱟ, ᱦᱳᱭ, ᱡᱚᱦᱟᱨ ᱜᱮ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱠᱩᱱᱟᱨ ᱢᱟᱨᱟᱱᱰᱤ, ᱪᱮᱫ ᱵᱤᱱ ᱪᱤᱠᱟᱹᱭ ᱜᱮᱭᱟ? ᱢᱟᱱᱰᱤ, ᱟᱪᱪᱷᱟ, ᱢᱟᱱᱰᱤ᱾ ᱪᱮᱫ ᱵᱤᱱ ᱪᱤᱠᱟᱹᱭ ᱜᱮᱭᱟ? ᱟᱪᱪᱷᱟ, ᱟᱪᱪᱷᱟ, ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱥᱮᱞᱟᱭ ᱥᱩᱱᱰᱤ᱾ ᱟᱪᱪᱷᱟ, ᱟᱹᱰᱤ ᱱᱟᱯᱟᱭ ᱠᱟᱛᱷᱟ᱾ ᱪᱮᱫ ᱵᱤᱱ ᱪᱤᱠᱟᱹᱭ ᱜᱮᱭᱟ ᱟᱹᱵᱤᱱ ᱫᱚ? ᱥᱤᱝᱵᱷᱩᱢ, ᱳᱭᱮᱥᱴ ᱥᱤᱝᱵᱷᱩᱢ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ, ᱥᱮᱞᱟᱭ ᱥᱩᱱᱰᱤ? ᱟᱨ ᱟᱹᱵᱤᱱᱟᱜ ᱯᱩᱨᱟᱹ ᱯᱷᱩᱞ ᱧᱩᱛᱩᱢ ᱪᱮᱫ ᱠᱟᱱ ᱛᱟᱹᱵᱤᱱᱟ? ᱵᱚᱦᱩᱛ ᱫᱤᱱ ᱠᱮ ᱵᱟᱫ ᱟᱯᱠᱮ ᱞᱟᱭᱤᱵᱷ ᱢᱮ ᱟᱭᱟ ᱦᱩᱸ᱾ ᱦᱳᱭ, ᱨᱟᱡᱽᱠᱩᱢᱟᱨ ᱚᱯᱷᱤᱥᱤᱭᱟᱞ, ᱦᱳᱭ, ᱟᱹᱰᱤ ᱫᱤᱱ ᱯᱚᱨ ᱜᱮᱵᱤᱱ ᱦᱤᱡᱩᱜ ᱠᱟᱱᱟ᱾ ᱟᱫᱚ ᱱᱤᱛᱚᱜ ᱫᱚ ᱚᱠᱟᱨᱮ ᱢᱮᱱᱟᱜ ᱵᱤᱱᱟ, ᱚᱲᱟᱜ ᱨᱮᱜᱮ ᱥᱮ? ᱤᱧ ᱫᱚ ᱵᱟᱝ ᱠᱩᱞᱤᱧ ᱠᱟᱱᱟᱢ ᱪᱮᱫ ᱞᱮᱠᱟ? ᱫᱤᱯᱚᱠ ᱡᱩᱱᱤᱭᱟᱨ ᱦᱮᱢᱵᱨᱚᱢ, ᱦᱮᱸ, ᱠᱩᱞᱤ ᱠᱮᱫ ᱢᱤᱭᱟᱹᱧ ᱛᱚ, ᱟᱢ ᱦᱚᱸ ᱠᱩᱞᱤᱭᱮᱫ ᱢᱮᱜᱮᱭᱟᱹᱧ ᱡᱮ ᱟᱢ ᱪᱮᱫ ᱮᱢ ᱪᱤᱠᱟᱹᱭ ᱜᱮᱭᱟ? ᱟᱨ ᱪᱮᱫ ᱞᱮᱠᱟ ᱢᱮᱱᱟᱢᱟ? ᱟᱨ ᱞᱟᱹᱭ ᱢᱮ, ᱪᱮᱫ ᱞᱮᱠᱟ ᱢᱮᱱᱟᱢᱟ ᱟᱢ? ᱚᱱᱛᱮ ᱨᱮ ᱪᱮᱫ ᱞᱮᱠᱟ ᱜᱚᱨᱚᱢ ᱵᱩᱡᱷᱟᱹᱜ ᱠᱟᱱᱟ? ᱟᱨ ᱵᱤᱦᱟᱨ ᱠᱷᱚᱱᱮᱢ ᱞᱟᱹᱭᱮᱜᱼᱟ ᱛᱚ? ᱯᱤᱭᱟᱨ ᱠᱚ᱾ ᱢᱟᱨᱟᱱᱰᱤ ᱠᱚᱲᱟ, ᱪᱮᱫ ᱮᱢ ᱪᱤᱠᱟᱹᱭ ᱜᱮᱭᱟ ᱟᱢ? ᱟᱪᱪᱷᱟ, ᱦᱩᱭᱩᱜ ᱜᱮᱭᱟ ᱛᱟᱦᱚᱞᱮ᱾ ᱦᱮᱸ, ᱚᱱᱛᱮ ᱨᱮ ᱟᱹᱞᱤᱧᱤᱡ ᱢᱤᱫᱴᱟᱝ ᱯᱷᱨᱮᱱᱰ ᱵᱤᱨᱵᱷᱩᱢ ᱥᱮᱱ ᱨᱮᱜᱮ ᱞᱟᱹᱭ ᱜᱮᱭᱟᱭ ᱡᱮ ᱚᱸᱰᱮ ᱡᱟᱦᱟᱸ ᱠᱳᱯᱟᱭ ᱱᱚᱫᱤ ᱢᱮᱱᱟᱜ ᱫᱚ, ᱚᱱᱟ ᱠᱳᱯᱟᱭ ᱱᱚᱫᱤ ᱥᱩᱨ ᱥᱩᱨ ᱨᱮᱜᱮ ᱟᱹᱞᱤᱧᱤᱡ ᱯᱷᱨᱮᱱᱰ ᱢᱤᱫᱴᱟᱝ ᱡᱟᱶᱟᱭ ᱟᱠᱟᱱᱟᱭ ᱚᱱᱛᱮ ᱨᱮᱜᱮ, ᱥᱩᱠᱩᱞ ᱴᱩᱰᱩ᱾ ᱟᱫᱚ ᱵᱟᱹᱞᱤᱧ ᱪᱟᱞᱟᱣ ᱟᱠᱟᱱᱟ ᱟᱹᱞᱤᱧ ᱫᱚ᱾ ᱟᱪᱪᱷᱟ, ᱵᱟᱝ ᱜᱮ᱾ ᱟᱫᱚ ᱵᱷᱤᱰᱤᱭᱳ ᱠᱚᱨᱮ ᱢᱟᱱᱮ ᱜᱤᱫᱽᱨᱟᱹᱣᱟᱜ ᱟᱣᱟᱡᱽ ᱠᱚᱧ ᱟᱸᱡᱚᱢ ᱜᱮᱭᱟ ᱛᱚ, ᱚᱱᱟ ᱠᱷᱟᱹᱛᱤᱨ ᱤᱧ ᱞᱟᱹᱭ ᱠᱮᱜᱼᱟ ᱱᱟᱜ᱾ ᱦᱮᱸ, ᱫᱤᱯᱚᱠ ᱡᱩᱱᱤᱭᱟᱨ ᱦᱮᱢᱵᱨᱚᱢ, ᱦᱮᱸ, ᱢᱤᱫᱴᱟᱝ ᱫᱟᱫᱟ ᱦᱤᱡᱩᱜ ᱜᱮᱭᱟᱭ ᱞᱟᱭᱤᱵᱷ ᱨᱮ᱾ ᱩᱱᱤ ᱫᱟᱫᱟ ᱢᱤᱛᱟᱹᱧ ᱜᱮᱭᱟᱭ ᱡᱮ ᱦᱤᱡᱩᱜ ᱢᱮ ᱢᱟᱹᱭ ᱢᱮᱱᱛᱮ᱾ ᱚᱵᱚᱥᱥᱳᱭ ᱪᱟᱞᱟᱜ ᱦᱩᱭᱩᱜᱼᱟ ᱱᱟᱜ, ᱟᱨ ᱥᱩᱡᱳᱜᱽ ᱡᱩᱫᱤ ᱧᱟᱢ ᱞᱮᱱᱠᱷᱟᱱ ᱚᱵᱚᱥᱥᱳᱭ ᱜᱮ ᱪᱟᱞᱟᱜ ᱦᱩᱭᱩᱜᱼᱟ᱾ ᱥᱚᱢᱞᱟᱞ ᱥᱚᱨᱮᱱ, ᱟᱨ ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱥᱚᱢᱞᱟᱞ ᱥᱚᱨᱮᱱ, ᱟᱹᱵᱤᱱ ᱪᱮᱫ ᱞᱮᱠᱟ ᱢᱮᱱᱟᱜ ᱵᱤᱱᱟ? ᱤᱧ ᱫᱚ ᱴᱷᱤᱠ ᱜᱮ᱾ ᱟᱪᱪᱷᱟ, ᱦᱮᱸ, ᱱᱟᱯᱟᱭ ᱨᱮᱜᱮ ᱛᱟᱦᱮᱱ ᱢᱮ ᱫᱤᱯᱚᱠ, ᱟᱢ ᱦᱚᱸ᱾ ᱟᱹᱵᱤᱱ ᱫᱚᱠᱟᱱ, ᱟᱪᱪᱷᱟ, ᱫᱚᱠᱟᱱ ᱨᱮ ᱢᱮᱱᱟᱜ ᱵᱤᱱᱟ᱾ ᱟᱨ ᱟᱹᱵᱤᱱ ᱥᱮᱱ ᱪᱮᱫ ᱞᱮᱠᱟ ᱜᱚᱨᱚᱢᱮᱜᱼᱟᱭ ᱛᱮᱦᱮᱧ ᱜᱟᱯᱟ? ᱨᱟᱡᱽᱠᱩᱢᱟᱨ ᱚᱯᱷᱤᱥᱤᱭᱟᱞ᱾ ᱫᱤᱯᱚᱠ ᱡᱩᱱᱤᱭᱟᱨ, ᱚᱲᱟᱜ ᱨᱮ ᱟᱨ ᱛᱤᱱᱟᱹᱜ ᱦᱚᱲ, ᱢᱟᱱᱮ ᱛᱤᱱᱟᱹᱜ ᱵᱚᱭᱦᱟᱜ ᱟᱯᱮ ᱟᱯᱮ ᱫᱚ? ᱢᱟᱨᱟᱱᱰᱤ, ᱟᱯ ᱠᱟᱦᱟᱸ ᱥᱮ ᱨᱮᱦᱱᱮ ᱣᱟᱞᱟ? ᱟᱪᱪᱷᱟ, ᱢᱟᱨᱟᱱᱰᱤ ᱠᱚᱲᱟ, ᱟᱹᱞᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱠᱷᱚᱱ ᱠᱟᱱᱟᱞᱤᱧ᱾ ᱳᱭᱮᱥᱴ ᱵᱮᱝᱜᱚᱞ ᱱᱚᱫᱤᱭᱟ, ᱟᱸᱡᱚᱢ ᱟᱠᱟᱫ ᱵᱤᱱ ᱛᱚ ᱧᱩᱛᱩᱢᱴᱟᱜ? ᱵᱟᱝᱜᱮ, ᱥᱩᱠᱩᱞ ᱴᱩᱰᱩ ᱵᱟᱹᱞᱤᱧ ᱦᱮᱡ ᱟᱠᱟᱱᱟ, ᱠᱳᱱᱳ ᱫᱤᱱ ᱦᱚᱸ ᱵᱟᱹᱞᱤᱧ ᱥᱮᱱ ᱟᱠᱟᱱᱟ᱾ ᱛᱚᱵᱮ ᱵᱟᱵᱟ ᱥᱟᱞᱟᱜ ᱢᱤᱫᱴᱟᱝ, ᱢᱟᱱᱮ ᱯᱞᱟᱱᱤᱝ ᱪᱟᱹᱞᱩᱜ ᱠᱟᱱᱟ ᱡᱮ ᱵᱟᱵᱟ ᱡᱚᱠᱷᱚᱱᱮ ᱯᱟᱲᱦᱟᱜ ᱛᱟᱦᱮᱸᱫ, ᱵᱟᱵᱟ ᱟᱨᱠᱤ, ᱛᱚ ᱩᱱ ᱡᱚᱠᱷᱚᱡ ᱟᱠᱚ ᱥᱟᱱᱛᱤᱱᱤᱠᱮᱛᱚᱱ ᱪᱟᱞᱟᱣ ᱞᱮᱱᱟ ᱠᱚ, ᱚᱱᱟ ᱯᱤᱠᱪᱟᱨ ᱠᱚᱦᱚᱸ ᱛᱟᱦᱮᱸ ᱞᱮᱱᱟ, ᱢᱚᱱᱮ ᱢᱮᱱᱟᱜ ᱛᱤᱧᱟᱹ ᱠᱟᱹᱴᱤᱡ ᱠᱟᱹᱴᱤᱡ ᱫᱤᱥᱟᱹ ᱟᱨᱠᱤ ᱫᱮᱠᱷᱟᱣ ᱫᱤᱧ ᱛᱟᱦᱮᱸᱫ᱾ ᱟᱫᱚ ᱵᱟᱝ ᱪᱟᱞᱟᱣ ᱟᱠᱟᱱᱟᱹᱧ, ᱢᱟᱱᱮ ᱤᱧ ᱫᱚ ᱵᱟᱹᱧ ᱪᱟᱞᱟᱣ ᱟᱠᱟᱱᱟ, ᱡᱟᱥᱴ ᱯᱤᱠᱪᱟᱨ ᱴᱩᱠᱩ ᱜᱤᱧ ᱧᱮᱞ ᱟᱠᱟᱫᱼᱟ᱾ ᱟᱫᱚ ᱱᱮᱛᱟᱨ ᱪᱮᱫ ᱞᱮᱠᱟ ᱟᱠᱟᱫᱼᱟ ᱠᱚ ᱚᱱᱟ ᱫᱚ ᱵᱟᱹᱧ ᱵᱟᱲᱟᱭᱟ ᱱᱟᱜ, ᱛᱚᱵᱮ ᱤᱧ ᱵᱟᱵᱟ ᱞᱟᱹᱭᱮᱫᱼᱟ ᱡᱮ ᱱᱤᱭᱟᱹ ᱫᱷᱟᱣ ᱡᱩᱫᱤ ᱥᱚᱢᱚᱭ ᱛᱟᱦᱮᱱ ᱠᱷᱟᱱ ᱛᱟᱦᱚᱞᱮ 25ᱥᱮ ᱵᱳᱭᱥᱟᱠᱷ ᱢᱟᱲᱟᱝ ᱦᱤᱞᱳᱜ ᱟᱨᱠᱤ ᱢᱤᱫᱴᱟᱝ ᱴᱨᱤᱯ ᱟᱨᱠᱤ ᱛᱟᱦᱮᱱ, ᱢᱟᱱᱮ ᱚᱱᱠᱟᱱᱟᱜ ᱢᱤᱫᱴᱟᱝ ᱯᱞᱟᱱᱤᱝ ᱪᱟᱹᱞᱩᱜ ᱠᱟᱱᱟ ᱡᱮ ᱪᱟᱞᱟᱣ ᱨᱮᱱᱟᱜ᱾ ᱛᱚᱵᱮ ᱥᱩᱡᱳᱜᱽ ᱡᱩᱫᱤ ᱧᱟᱢᱟᱹᱧ ᱛᱟᱦᱚᱞᱮ ᱪᱟᱞᱟᱜ ᱟᱹᱧ ᱚᱵᱚᱥᱥᱳᱭ 25ᱥᱮ ᱵᱳᱭᱥᱟᱠᱷ ᱫᱚ᱾ ᱯᱚᱨᱤᱢᱚᱞ ᱢᱟᱨᱟᱱᱰᱤ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱪᱪᱷᱟ, two brothers and four sister. ᱟᱪᱪᱷᱟ, ᱛᱟᱦᱚᱞᱮ ᱟᱢ ᱫᱚ ᱚᱠᱚᱭᱴᱤᱡ ᱠᱟᱱᱟᱢ ᱫᱤᱯᱚᱠ? ᱟᱢ ᱫᱚ ᱚᱠᱚᱭᱴᱟᱜ ᱠᱟᱱᱟᱢ? ᱟᱯ ᱠᱤᱛᱱᱮ ᱵᱷᱟᱭ ᱵᱚᱦᱤᱱ ᱦᱳ? ᱯᱚᱨᱤᱵᱟᱨ, ᱟᱪᱪᱷᱟ, ᱢᱟᱨᱟᱱᱰᱤ, ᱠᱩᱞᱤᱧ ᱠᱟᱱᱟ ᱡᱮ ᱚᱲᱟᱜ ᱠᱚᱨᱮ ᱟᱨ ᱛᱤᱱᱟᱹᱜ ᱜᱟᱱ ᱢᱮᱱᱟᱜ ᱠᱚᱣᱟ? ᱯᱚᱨᱤᱵᱟᱨ ᱵᱟᱝ? ᱟᱪᱪᱷᱟ, ᱯᱚᱨᱤᱵᱟᱨ, ᱟᱪᱪᱷᱟ᱾ ᱚᱲᱟᱜ ᱨᱮ ᱡᱷᱚᱛᱚ ᱠᱚᱜᱮ ᱢᱮᱱᱟᱜ ᱠᱚᱣᱟ, ᱟᱭᱳ, ᱵᱟᱵᱟ, ᱜᱚᱲᱚᱢ ᱵᱩᱰᱷᱤ, ᱛᱟᱨᱯᱚᱨ ᱠᱟᱠᱟ ᱠᱚ, ᱦᱚᱯᱚᱱ ᱟᱭᱳ ᱠᱚ ᱢᱮᱱᱟᱜ ᱠᱚᱣᱟ᱾ ᱟᱫᱚ ᱠᱟᱠᱟ ᱦᱚᱯᱚᱱ ᱟᱭᱳ ᱫᱚ ᱱᱚᱰᱮ ᱵᱟᱹᱠᱤᱱ ᱛᱟᱦᱮᱱ ᱜᱮᱭᱟ᱾ ᱛᱟᱨᱯᱚᱨ ᱵᱟᱹᱵᱩ ᱛᱟᱹᱠᱤᱱ ᱢᱮᱱᱟᱜ ᱠᱤᱱᱟ, ᱤᱧ ᱨᱮᱱ ᱵᱷᱟᱭ ᱟᱨᱠᱤ ᱢᱮᱱᱟᱭᱟ, ᱛᱟᱨᱯᱚᱨᱮ ᱵᱟᱹᱦᱩ ᱛᱟᱠᱚ ᱢᱮᱱᱟᱜ ᱠᱚᱣᱟ, ᱡᱷᱚᱛᱚ ᱠᱚᱜᱮ ᱢᱮᱱᱟᱜ ᱠᱚᱣᱟ ᱚᱲᱟᱜ ᱨᱮ᱾ ᱟᱪᱪᱷᱟ, ᱵᱤᱜᱽ ᱵᱨᱟᱫᱟᱨ, ᱟᱪᱪᱷᱟ, ᱟᱹᱰᱤ ᱱᱟᱯᱟᱭ ᱠᱟᱛᱷᱟ ᱠᱟᱱᱟ ᱚᱵᱚᱥᱥᱳᱭ᱾ ᱟᱨ ᱵᱤᱜᱽ ᱵᱨᱟᱫᱟᱨᱟᱜ ᱠᱟᱹᱴᱤᱡ ᱫᱟᱭᱤᱛᱛᱚ ᱫᱚ ᱡᱟᱹᱥᱛᱤ ᱜᱮ ᱛᱟᱦᱮᱱ ᱜᱮᱭᱟ᱾ ᱛᱟᱦᱞᱮᱢ ᱯᱟᱲᱦᱟᱜ ᱠᱟᱱ ᱜᱮᱭᱟ ᱫᱤᱯᱚᱠ ᱡᱩᱱᱤᱭᱟᱨ ᱦᱮᱢᱵᱨᱚᱢ? ᱦᱮᱸ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱦᱮᱸ ᱡᱤ᱾ ᱟᱪᱪᱷᱟ, ᱟᱨ ᱛᱤᱱᱟᱹᱜ ᱨᱮᱢ ᱚᱞᱮᱜᱼᱟ? ᱟᱵᱷᱤ ᱯᱟᱛᱟ᱾ ᱯᱟᱛᱟ, ᱠᱷᱟᱱᱟ ᱯᱤᱱᱟ, ᱵᱟᱝᱜᱮ, ᱢᱟᱨᱟᱱᱰᱤ ᱠᱚᱲᱟ, ᱵᱟᱝ ᱦᱩᱭ ᱠᱟᱱᱟ᱾ ᱠᱷᱟᱱᱟ ᱯᱤᱱᱟ ᱠᱚᱫᱚ ᱵᱟᱝ ᱦᱩᱭ ᱠᱟᱱᱟ, ᱱᱤᱛ ᱦᱚᱸ ᱫᱮᱨᱤ ᱜᱮᱭᱟ, ᱤᱧ ᱫᱚ ᱫᱮᱨᱤ ᱠᱟᱛᱮ ᱤᱧ ᱡᱚᱢ ᱜᱮᱭᱟ᱾ ᱟᱨᱚ ᱟᱹᱰᱤ ᱜᱟᱱ ᱠᱟᱹᱢᱤ ᱠᱚ ᱛᱟᱦᱮᱱ ᱜᱮᱛᱤᱧᱟ, ᱛᱚ ᱚᱱᱟ ᱠᱷᱟᱹᱛᱤᱨ ᱫᱮᱨᱤ ᱠᱟᱛᱮ ᱤᱧ ᱡᱚᱢ ᱜᱮᱭᱟ᱾ 40᱾ ᱯᱟᱴᱱᱟ ᱢᱮ᱾ ᱟᱪᱪᱷᱟ, ᱯᱟᱴᱱᱟ ᱨᱮᱢ ᱛᱟᱦᱮᱱ ᱜᱮᱭᱟ? ᱟᱪᱪᱷᱟ, ᱱᱟᱯᱟᱭ ᱠᱟᱛᱷᱟ ᱠᱟᱱᱟ ᱯᱟᱴᱱᱟ ᱨᱮ ᱛᱟᱦᱮᱸ ᱫᱚ᱾ ᱟᱨ ᱛᱟᱦᱞᱮ ᱚᱸᱰᱮ ᱜᱮᱢ ᱯᱟᱲᱦᱟᱜ ᱠᱟᱱᱟ ᱥᱮᱢ ᱠᱟᱹᱢᱤ? ᱦᱮᱞᱳ, ᱦᱮᱸ, ᱞᱟᱹᱭ ᱢᱮ᱾ ᱠᱟᱹᱴᱤᱡ ᱵᱟᱭᱨᱮ ᱫᱚ ᱵᱚᱞᱛᱮ ᱪᱮᱫ? ᱠᱟᱹᱴᱤᱡ ᱠᱟᱹᱢᱤᱭᱮᱫ ᱟᱹᱧ, ᱯᱚᱨᱮᱛᱮ ᱯᱷᱳᱱᱟᱢ ᱠᱟᱹᱱᱟᱹᱧ᱾ ᱩᱱᱠᱤᱱ ᱢᱟ ᱯᱷᱳᱱᱤᱧ ᱯᱷᱳᱱᱟᱫ ᱠᱤᱱ ᱛᱟᱦᱮᱸᱫ ᱢᱤᱫ ᱫᱷᱟᱣ, ᱟᱫᱚ ᱯᱷᱳᱱ ᱵᱟᱹᱠᱤᱱ ᱨᱤᱥᱤᱵᱷ ᱟᱠᱟᱫ ᱛᱤᱧᱟᱹ ᱱᱟ, ᱟᱫᱚ ᱯᱚᱨᱮᱛᱮ ᱨᱤᱥᱤᱵᱷ, ᱢᱟᱱᱮ, ᱥᱟᱵᱟᱹᱧ, ᱯᱷᱳᱱ ᱟᱹᱠᱤᱱᱟᱹᱧ ᱱᱟ᱾ ᱯᱷᱳᱱᱟᱢᱟᱹᱧ ᱱᱟ, 9ᱴᱟ ᱠᱚᱥᱮᱱ ᱤᱧ ᱯᱷᱳᱱᱟᱢᱟ, ᱦᱮᱸ, 9ᱴᱟ ᱯᱚᱨ ᱯᱚᱨᱤᱧ ᱯᱷᱳᱱᱟᱢᱟ, ᱦᱮᱸ? ᱟᱪᱪᱷᱟ, ᱟᱨ ᱴᱷᱤᱠ ᱜᱮᱭᱟ, ᱯᱚᱨᱮ ᱛᱤᱧ ᱨᱚᱯᱚᱲᱟ ᱱᱟ ᱚᱱᱟ ᱫᱚ᱾ ᱦᱮᱸ, ᱫᱤᱯᱚᱠ, ᱵᱮᱝᱜᱚᱞᱤ ᱵᱷᱟᱥᱟ ᱫᱚ ᱚᱵᱚᱥᱥᱳᱭ ᱜᱮ ᱱᱟᱯᱟᱭ ᱜᱮᱭᱟ, ᱠᱤᱱᱛᱩ ᱚᱱᱠᱟ ᱜᱮ ᱞᱟᱹᱭ ᱦᱩᱭᱩᱜᱼᱟ᱾ ᱢᱟᱡᱷᱮ ᱢᱟᱡᱷᱮ ᱤᱧ ᱫᱚ ᱵᱮᱝᱜᱚᱞᱤ ᱛᱮᱜᱮ, ᱢᱟᱱᱮ, ᱨᱚᱯᱚᱲ ᱛᱚ, ᱟᱫᱚ ᱨᱚᱯᱚᱲ ᱨᱚᱯᱚᱲ ᱛᱮ ᱟᱫᱚ ᱵᱷᱟᱹᱜᱤ ᱴᱷᱤᱠ ᱱᱚᱜᱼᱚᱭ ᱟᱯᱮ ᱠᱚ ᱥᱟᱞᱟᱜ ᱤᱧ ᱨᱚᱯᱚᱲ ᱠᱟᱱᱟ, ᱢᱤᱥᱴᱮᱠ ᱦᱩᱭᱩᱜ ᱜᱮ ᱛᱤᱧᱟ ᱤᱧᱟᱹᱜ ᱦᱚᱸ ᱢᱟᱡᱷᱮ ᱥᱟᱡᱷᱮ᱾ घर में रखा कर बात जीवन में रखकर। ᱟᱪᱪᱷᱟ᱾ ᱠᱩᱫᱽᱨᱟᱹᱭ, ᱠᱩᱫᱽᱨᱟᱹᱭ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ आप सिंगल हैं कि डबल? ᱟᱪᱪᱷᱟ, ᱢᱟᱨᱟᱱᱰᱤ, ᱢᱟᱨᱟᱱᱰᱤ ᱠᱚᱲᱟ, ᱤᱧ ᱫᱚ ᱥᱤᱝᱜᱮᱞ ᱜᱤᱭᱟᱹᱧ, ᱦᱳᱭ ᱥᱮ? ᱤᱧ ᱫᱚ ᱥᱤᱝᱜᱮᱞ ᱜᱤᱭᱟᱹᱧ ᱱᱤᱛ ᱦᱚᱸ᱾ ᱫᱤᱯᱚᱠ ᱡᱩᱱᱤᱭᱟᱨ, ᱟᱹᱰᱤ ᱞᱚᱜᱚᱱ ᱜᱮ ᱪᱟᱞᱟᱜ ᱠᱟᱱ ᱫᱚ᱾ ᱠᱟᱹᱢᱤ ᱢᱮᱱᱟᱜ ᱛᱟᱢᱟ ᱥᱮ ᱪᱮᱫ? ᱦᱮᱸ᱾ ᱠᱩᱱᱫᱽᱨᱟᱭ᱾ ᱟᱪᱪᱷᱟ, ᱠᱩᱱᱫᱽᱨᱟᱭ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱠᱨᱮᱡᱤ ᱯᱷᱮᱵ᱾ ᱟᱪᱪᱷᱟ, ᱠᱨᱮᱡᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱥᱩᱠᱩᱞ ᱴᱩᱰᱩ, ᱟᱹᱞᱤᱧ ᱫᱚ ᱪᱮᱫ ᱦᱚᱸ ᱜᱮ ᱵᱟᱝ ᱜᱮ, ᱱᱤᱛᱚᱜ ᱫᱚ ᱯᱟᱲᱦᱟᱣ ᱠᱚᱫᱚ ᱞᱤᱧ ᱠᱚᱢᱯᱞᱤᱴ ᱟᱠᱟᱜᱼᱟ, ᱟᱫᱚ ᱵᱟᱹᱞᱤᱧ ᱯᱟᱲᱦᱟᱜ ᱠᱟᱱᱟ, ᱟᱫᱚ ᱡᱟᱹᱥᱛᱤ ᱵᱟᱹᱞᱤᱧ ᱯᱟᱲᱦᱟᱜᱼᱟ᱾ ᱪᱷᱳᱴᱟ ᱢᱳᱴᱟ ᱢᱤᱫᱴᱟᱝ ᱯᱟᱲᱦᱟᱣ ᱵᱮᱪ ᱢᱮᱱᱟᱜ ᱛᱟᱹᱞᱤᱧᱟ, ᱟᱨ ᱟᱯᱮ ᱠᱚ ᱥᱟᱞᱟᱜ ᱱᱚᱜᱼᱚᱭ ᱤᱭᱩᱴᱤᱭᱩᱵ ᱨᱮ ᱢᱮᱱᱟᱜ ᱞᱤᱧᱟ᱾ ᱢᱤᱱᱟ ᱢᱟᱨᱟᱱᱰᱤ, ᱜᱟᱛᱮ ᱠᱚ, ᱤᱧ ᱦᱚᱸ ᱥᱟᱯᱳᱨᱴᱤᱝ᱾ ᱢᱤᱱᱟ ᱢᱟᱨᱟᱱᱰᱤ, ᱚᱵᱚᱥᱥᱳᱭ ᱥᱟᱯᱳᱨᱴ ᱢᱮᱭᱟ ᱠᱚ ᱱᱟᱜ, ᱟᱞᱚᱢ ᱵᱮᱥᱛᱚᱜᱼᱟ, ᱞᱟᱭᱤᱵᱷ ᱨᱮ ᱟᱢ ᱦᱤᱡᱩᱜ ᱢᱮ, ᱦᱤᱡᱩᱜ ᱢᱮ, ᱴᱷᱤᱠ ᱠᱚ ᱥᱟᱯᱳᱨᱴ ᱢᱮᱭᱟ, ᱞᱟᱹᱭ ᱵᱟᱝ ᱦᱩᱭᱩᱜ ᱛᱟᱢᱟ, ᱦᱮᱸ ᱥᱮ? ᱢᱤᱱᱟ ᱢᱟᱨᱟᱱᱰᱤ, ᱡᱟᱦᱟᱸ ᱠᱟᱛᱷᱟ ᱟᱢᱮᱢ ᱞᱟᱹᱭᱮᱜᱼᱟ ᱡᱮ ᱥᱟᱯᱳᱨᱴ ᱠᱟᱛᱷᱟ, ᱥᱟᱯᱳᱨᱴ ᱨᱮᱱᱟᱜ ᱵᱟᱝ ᱞᱟᱹᱭ ᱦᱩᱭᱩᱜ ᱛᱟᱢᱟ, ᱟᱢ ᱯᱨᱟᱭ ᱜᱮ ᱦᱤᱡᱩᱜ ᱢᱮ ᱞᱟᱭᱤᱵᱷ ᱨᱮ, ᱚᱴᱳᱢᱮᱴᱤᱠᱞᱤ ᱟᱢ ᱥᱟᱯᱳᱨᱴ ᱢᱮᱭᱟ ᱠᱚ᱾ ᱥᱤᱞᱤᱢ ᱢᱩᱨᱢᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱹᱰᱤ ᱫᱤᱱ ᱯᱚᱨ ᱵᱤᱱ ᱦᱮᱡ ᱮᱱᱟ, ᱱᱟᱣᱟ ᱱᱟᱣᱟ ᱥᱮᱨᱮᱧ ᱠᱚᱵᱤᱱ ᱨᱤᱞᱤᱡᱽ ᱠᱮᱜᱼᱟ ᱵᱤᱱ᱾ ᱟᱨ ᱪᱮᱫ ᱞᱮᱠᱟ ᱢᱮᱱᱟᱜ ᱵᱤᱱᱟ ᱟᱹᱵᱤᱱ? ᱡᱚᱦᱟᱨ ᱯᱮᱲᱟ᱾ ᱟᱪᱪᱷᱟ, ᱡᱩᱱᱟ ᱴᱩᱰᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱡᱩᱱᱟ ᱴᱩᱰᱩ, ᱟᱢ ᱫᱚ ᱚᱠᱟ ᱠᱷᱚᱱᱮᱢ ᱞᱟᱹᱭᱮᱜᱼᱟ? ᱥᱚᱢᱟᱭ ᱢᱟᱹᱡᱷᱤ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱪᱮᱫ ᱞᱮᱠᱟ ᱢᱮᱱᱟᱜ ᱵᱤᱱᱟ ᱥᱚᱢᱟᱭ ᱢᱟᱹᱡᱷᱤ ᱟᱹᱵᱤᱱ? ᱠᱩᱱᱫᱽᱨᱟᱭ, ᱟᱪᱪᱷᱟ, ᱟᱹᱞᱤᱧᱟᱜ ᱧᱩᱛᱩᱢ ᱫᱚ ᱱᱤᱛ ᱦᱚᱸ ᱵᱟᱹᱞᱤᱧ ᱞᱟᱹᱭ ᱠᱟᱜᱼᱟ ᱱᱚᱣᱟ ᱤᱭᱩᱴᱤᱭᱩᱵᱽ ᱪᱮᱱᱮᱞ ᱨᱮ᱾ ᱟᱨ ᱡᱩᱫᱤ ᱵᱟᱰᱟᱭ ᱥᱟᱱᱟᱭᱮᱫ ᱵᱤᱱᱟ, ᱛᱟᱦᱚᱞᱮ ᱟᱹᱞᱤᱧ ᱯᱷᱮᱥᱵᱩᱠ ᱨᱮᱱᱟᱜ ᱞᱤᱝᱠ ᱞᱤᱧ ᱮᱢ ᱠᱟᱜᱼᱟ, ᱚᱸᱰᱮ ᱪᱟᱞᱟᱣ ᱠᱟᱛᱮ ᱵᱤᱱ ᱵᱟᱰᱟᱭ ᱫᱟᱲᱮᱭᱟᱜᱼᱟ᱾ ᱱᱟᱯᱟᱭ ᱜᱮᱭᱟᱵᱤᱱ ᱛᱚ? ᱥᱩᱱᱤᱞ, ᱥᱚᱨᱤ, ᱥᱤᱞᱤᱢ ᱢᱩᱨᱢᱩ, ᱟᱹᱞᱤᱧ ᱫᱚ ᱢᱚᱴᱟᱢᱩᱴᱤ ᱱᱟᱯᱟᱭ ᱨᱮᱜᱮ ᱢᱮᱱᱟᱜ ᱞᱤᱧᱟ᱾ ᱠᱷᱩᱵ ᱮᱠᱴᱟ ᱱᱟᱯᱟᱭ ᱡᱮ ᱞᱟᱹᱭ ᱜᱟᱱᱚᱜᱼᱟ, ᱚᱱᱠᱟ ᱫᱚ ᱵᱟᱝ ᱜᱮ᱾ ᱦᱮᱸ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱜᱚᱣᱨᱚᱵ ᱫᱟᱥ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱥᱚᱢᱚᱭ ᱢᱟᱹᱡᱷᱤ, ᱪᱮᱫ ᱞᱮᱠᱟ ᱢᱮᱱᱟᱜ ᱵᱤᱱᱟ? ᱵᱟᱹᱵᱤᱱ ᱞᱟᱹᱭ ᱞᱮᱜᱼᱟ᱾ ᱟᱪᱪᱷᱟ, ᱵᱤᱦᱟᱨ ᱫᱤᱥᱚᱢ ᱠᱷᱚᱱ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ, ᱵᱤᱦᱟᱨ ᱫᱤᱥᱚᱢ ᱠᱷᱚᱱ᱾ ᱟᱨ ᱛᱟᱨ ᱢᱟᱱᱮ ᱤᱧᱟᱹᱜ ᱞᱟᱭᱤᱵᱷ ᱥᱴᱨᱤᱢ ᱵᱤᱦᱟᱨ, ᱡᱷᱟᱲᱠᱷᱚᱸᱰ, ᱡᱟᱢᱥᱮᱫᱽᱯᱩᱨ, ᱩᱲᱤᱥᱥᱟ, ᱱᱤᱭᱟᱹ ᱠᱚ ᱡᱟᱭᱜᱟ ᱪᱟᱞᱟᱜ ᱠᱟᱱᱟ᱾ ᱟᱹᱰᱤ ᱟᱹᱰᱤ ᱱᱟᱯᱟᱭ ᱠᱟᱛᱷᱟ᱾ ᱞᱚᱠᱠᱷᱤᱥᱚᱨ ᱢᱩᱨᱢᱩ, ᱟᱪᱪᱷᱟ, ᱞᱚᱠᱠᱷᱤᱥᱚᱨ ᱢᱩᱨᱢᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱᱮᱢ ᱞᱟᱹᱭᱮᱜᱼᱟ? ᱡᱚᱱᱟ ᱴᱩᱰᱩ, ᱪᱮᱫ ᱮᱢ ᱪᱤᱠᱟᱹᱭ ᱜᱮᱭᱟ ᱟᱢ ᱫᱚ? ᱥᱚᱢᱟᱭ ᱢᱟᱹᱡᱷᱤ ᱫᱚ ᱡᱟᱹᱯᱤᱫ ᱠᱮᱜᱼᱟᱭ᱾ ᱟᱪᱪᱷᱟ, ᱥᱚᱢᱟᱭ ᱢᱟᱹᱡᱷᱤ ᱫᱚ ᱡᱟᱹᱯᱤᱫ ᱠᱮᱜᱼᱟᱭ, ᱛᱟᱦᱞᱮ ᱠᱷᱟᱱ ᱫᱚ ᱚᱠᱚᱭ ᱨᱚᱯᱚᱲ ᱠᱟᱱᱟᱭ? ᱞᱟᱹᱭ ᱵᱤᱱ, ᱪᱮᱫ ᱞᱮᱠᱟ ᱢᱮᱱᱟᱜ ᱵᱤᱱᱟ? ᱡᱚᱱᱟ ᱴᱩᱰᱩ, ᱪᱮᱫ ᱮᱢ ᱪᱤᱠᱟᱹᱭ ᱜᱮᱭᱟ? ᱟᱨ ᱥᱩᱠᱩᱞ ᱴᱩᱰᱩ, ᱞᱟᱹᱭ ᱵᱤᱱ, ᱟᱹᱵᱤᱱ ᱪᱮᱫ ᱠᱚᱵᱤᱱ ᱪᱤᱠᱟᱹᱭ ᱜᱮᱭᱟ? ᱪᱮᱫ ᱵᱤᱱ ᱠᱟᱹᱢᱤ ᱜᱮᱭᱟ ᱟᱹᱵᱤᱱ ᱫᱚ? ᱟᱪᱪᱷᱟ, ᱫᱮᱵᱤ ᱱᱚᱱᱫᱤᱱᱤ, ᱫᱮᱵᱤ ᱱᱚᱱᱫᱤᱱᱤ, ᱥᱟᱹᱜᱩᱱ ᱫᱟᱨᱟᱢ᱾ आंटी बोला जाए या महेश बाबू? ᱫᱮᱵᱤ ᱱᱚᱱᱫᱤᱱᱤ, ᱥᱟᱹᱜᱩᱱ ᱫᱟᱨᱟᱢ᱾ ᱟᱨ ᱚᱠᱟ ᱠᱷᱚᱱᱮᱢ ᱞᱟᱹᱭᱮᱜᱼᱟ ᱟᱢ ᱫᱚ? ᱠᱩᱱᱫᱽᱨᱟᱭ, ᱟᱞᱮ ᱟᱹᱛᱩ ᱪᱤᱠᱤ ᱟᱪᱪᱷᱟ, ᱠᱩᱱᱫᱽᱨᱟᱹᱭ, ᱛᱟᱦᱞᱮ ᱟᱹᱵᱤᱱ ᱫᱚ ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱨ ᱪᱮᱫ ᱠᱚᱵᱤᱱ ᱪᱤᱠᱟᱹᱭ ᱜᱮᱭᱟ? ᱡᱷᱟᱲᱠᱷᱚᱸᱰ, ᱟᱪᱪᱷᱟ, ᱟᱹᱰᱤ ᱟᱹᱰᱤ ᱱᱟᱯᱟᱭ ᱠᱟᱛᱷᱟ, ᱡᱷᱟᱲᱠᱷᱚᱸᱰ ᱠᱷᱚᱱ᱾ ᱟᱢ ᱫᱚ ᱫᱤᱫᱤ ᱚᱠᱟᱨᱮ? ᱟᱪᱪᱷᱟ, ᱡᱮᱱᱟ ᱴᱩᱰᱩ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱ ᱱᱤᱛᱚᱜ ᱟᱯᱮ ᱠᱚ ᱥᱟᱞᱟᱜ ᱞᱟᱭᱤᱵᱷ ᱥᱴᱨᱤᱢᱤᱝ, ᱢᱟᱱᱮ ᱞᱟᱭᱤᱵᱷ ᱥᱴᱨᱤᱢ ᱨᱮᱧ ᱨᱚᱯᱚᱲ ᱠᱟᱱᱟ᱾ ᱟᱨ ᱥᱩᱠᱚᱞ ᱴᱩᱰᱩ, ᱵᱟᱹᱵᱤᱱ ᱞᱟᱹᱭ ᱞᱮᱜᱼᱟ ᱡᱮ ᱪᱮᱫ ᱵᱤᱱ ᱠᱟᱹᱢᱤ ᱜᱮᱭᱟ ᱟᱹᱵᱤᱱ ᱫᱚ? ᱢᱟᱨᱟᱱᱰᱤ ᱠᱚᱲᱟ, ᱡᱟᱦᱟᱸ ᱠᱟᱛᱷᱟᱢ ᱠᱩᱞᱤᱧ ᱠᱟᱱᱟ, ᱵᱟᱨ ᱵᱟᱨ ᱮᱠᱤ ᱠᱟᱛᱷᱟ ᱜᱤᱧ ᱢᱮᱛᱟᱢ ᱠᱟᱱᱟ ᱡᱮ ᱥᱚᱢᱚᱭ ᱦᱮᱡ ᱞᱮᱱᱠᱷᱟᱱ, ᱥᱩᱵᱩᱨ ᱟᱫᱷᱟᱨ ᱯᱮ, ᱥᱚᱢᱚᱭ ᱦᱮᱡ ᱞᱮᱱᱠᱷᱟᱱ ᱚᱵᱚᱥᱥᱳᱭ ᱤᱧᱟᱹᱜ ᱧᱩᱛᱩᱢ ᱦᱚᱸᱧ ᱞᱟᱹᱭ ᱟᱯᱮᱭᱟ ᱱᱟᱜ᱾ ᱵᱟᱥ ᱭᱩ ᱦᱤ᱾ ᱟᱪᱪᱷᱟ, ᱵᱟᱥ ᱭᱩ ᱦᱤ, ᱪᱮᱫ ᱦᱚᱸ ᱵᱟᱢ ᱠᱟᱹᱢᱤ ᱜᱮᱭᱟ ᱟᱢ ᱫᱚ? ᱟᱨ ᱚᱞᱚᱜ ᱯᱟᱲᱦᱟᱜ ᱠᱚᱫᱚᱢ ᱯᱟᱲᱦᱟᱜ ᱠᱟᱱᱟ ᱥᱮ ᱵᱟᱝ ᱜᱮ, ᱡᱚᱱᱚ ᱴᱩᱰᱩ? ᱥᱩᱠᱩᱞ ᱴᱩᱰᱩ, ᱱᱟᱯᱟᱭ ᱨᱮᱜᱮ ᱢᱮᱱᱟᱜ ᱞᱤᱧᱟ᱾ ᱟᱹᱵᱤᱱ ᱢᱟ ᱵᱤᱨᱵᱷᱩᱢ, ᱢᱟᱱᱮ ᱵᱤᱨᱵᱷᱩᱢ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ ᱠᱟᱱᱟ᱾ ᱟᱪᱪᱷᱟ, ᱟᱹᱵᱤᱱ ᱚᱸᱰᱮ ᱫᱚ ᱛᱤᱱᱟᱹᱜ ᱜᱟᱱ ᱥᱟᱱᱛᱟᱲ ᱢᱮᱱᱟᱜ ᱠᱚᱣᱟ, ᱥᱩᱠᱩᱞ ᱴᱩᱰᱩ? ᱫᱤᱫᱤ, ᱟᱢᱟᱜ ᱨᱚᱲ ᱫᱚ ᱟᱹᱰᱤ ᱢᱚᱡᱽ ᱜᱮ ᱟᱸᱡᱚᱢᱚᱜ ᱠᱟᱱᱟ᱾ ᱟᱯᱮ ᱥᱮᱱᱟᱜ ᱨᱚᱲ ᱫᱚ ᱟᱞᱟᱜᱽ ᱜᱮᱭᱟ ᱟᱞᱮ ᱥᱮᱱ ᱠᱷᱚᱱ᱾ ᱢᱮᱱᱟ ᱢᱟᱨᱟᱱᱰᱤ, ᱚᱵᱚᱥᱥᱳᱭ ᱟᱞᱟᱜᱽ ᱜᱮᱭᱟ᱾ ᱚᱱᱟ ᱠᱷᱟᱹᱛᱤᱨ ᱜᱮ ᱤᱧᱟᱹᱜ ᱨᱚᱲ ᱟᱸᱡᱚᱢ ᱛᱮ ᱦᱚᱭᱛᱳ ᱟᱫᱷᱟᱱ ᱦᱚᱲ ᱞᱟᱸᱫᱟᱭ ᱜᱮᱭᱟ ᱠᱚ, ᱤᱧ ᱢᱚᱱᱮᱭ ᱜᱤᱭᱟᱹᱧ ᱚᱱᱠᱟ, ᱤᱱᱠᱟᱹ ᱤᱧᱟᱹᱜ ᱯᱷᱤᱞ ᱢᱚᱱᱮ ᱦᱩᱭᱩᱜ ᱛᱤᱧᱟᱹ ᱡᱮ ᱦᱚᱭᱛᱳ ᱤᱧᱟᱹᱜ ᱡᱟᱦᱟᱱᱟᱜ, ᱡᱟᱦᱟᱸ ᱡᱟᱢᱥᱮᱫᱽᱯᱩᱨ, ᱡᱷᱟᱲᱠᱷᱚᱸᱰ, ᱛᱟᱨᱯᱚᱨ ᱩᱲᱤᱥᱥᱟ, ᱢᱟᱱᱮ ᱠᱟᱹᱴᱤᱡ ᱟᱞᱟᱜᱽ ᱟᱞᱟᱜᱽ ᱨᱚᱲ ᱜᱮᱭᱟ ᱠᱚ ᱥᱮ, ᱟᱫᱚ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱜᱮᱛᱟ ᱠᱚᱣᱟ ᱡᱮ ᱪᱮᱫ ᱠᱚ ᱢᱤᱛᱟᱹᱧ ᱠᱟᱱᱟ ᱢᱮᱱᱛᱮ᱾ ᱚᱱᱟ ᱠᱷᱟᱹᱛᱤᱨ ᱵᱟᱨ ᱵᱟᱨ ᱤᱧ ᱦᱚᱸᱧ ᱢᱮᱛᱟ ᱠᱚᱣᱟ ᱡᱮ ᱪᱮᱫ ᱯᱮ ᱞᱟᱹᱭᱮᱜᱼᱟ, ᱵᱟᱹᱧ ᱵᱩᱡᱷᱟᱹᱣ ᱫᱟᱲᱮᱭᱟᱜ ᱠᱟᱱᱟ, ᱱᱚᱣᱟ ᱨᱮᱱᱟᱜ ᱢᱚᱛᱞᱚᱵ ᱪᱮᱫ ᱠᱟᱱᱟ, ᱚᱱᱟ ᱦᱚᱸᱧ ᱠᱩᱞᱤ ᱠᱚᱜᱮᱭᱟ᱾ ᱫᱮᱵᱤ ᱱᱚᱱᱫᱚᱱᱤ, ᱟᱢ ᱚᱠᱟ ᱠᱷᱚᱱᱮᱢ ᱞᱟᱹᱭᱮᱜᱼᱟ? ᱥᱚᱢᱟᱭ ᱢᱟᱹᱡᱷᱤ, ᱡᱟᱹᱯᱤᱫ ᱠᱮᱜᱼᱟ ᱵᱤᱱ ᱥᱮ ᱪᱮᱫ ᱥᱟᱹᱨᱤᱜᱮ ᱟᱹᱵᱤᱱ ᱫᱚ? ᱩᱱᱟᱹᱜ ᱞᱚᱜᱚᱱ ᱫᱚ ᱟᱞᱚᱵᱤᱱ ᱡᱟᱹᱯᱤᱫᱟ᱾ ᱫᱮᱵᱤ ᱱᱚᱱᱫᱤᱱᱤ, ᱟᱢ ᱫᱚ ᱚᱠᱟ ᱠᱷᱚᱱᱮᱢ ᱞᱟᱹᱭᱮᱜᱼᱟ? ᱜᱩᱱᱟ ᱡᱤ᱾ I am ᱜᱩᱱᱟ, ᱜᱩᱱᱟ᱾ ᱚᱱᱟ ᱫᱚ ᱟᱨ ᱡᱚᱱᱟ ᱴᱩᱰᱩ, ᱦᱤᱱᱫᱤ ᱫᱩᱧ ᱵᱩᱡᱷᱟᱹᱣ ᱜᱮᱭᱟ, ᱵᱟᱴ ᱦᱤᱱᱫᱤ ᱚᱞ ᱫᱚ ᱵᱟᱹᱧ ᱵᱩᱡᱷᱟᱹᱣ ᱜᱮᱭᱟ᱾ ᱤᱝᱞᱤᱥ ᱛᱮᱜᱮ ᱚᱞ ᱯᱮ, ᱛᱚᱵᱮᱧ ᱵᱩᱡᱷᱟᱹᱣ ᱜᱮᱭᱟ᱾ ᱤᱧ ᱫᱚ ᱵᱮᱝᱜᱚᱞ ᱠᱷᱚᱡ᱾ ᱟᱪᱪᱷᱟ, ᱵᱮᱝᱜᱚᱞ ᱠᱷᱚᱡ᱾ ᱱᱟᱯᱟᱭ ᱠᱟᱛᱷᱟ ᱠᱟᱱᱟ, ᱵᱮᱝᱜᱚᱞ ᱠᱷᱚᱱ ᱠᱟᱱᱟ ᱵᱤᱱ᱾ ᱵᱮᱝᱜᱚᱞ ᱫᱚ ᱚᱠᱟ ᱡᱟᱭᱜᱟ ᱵᱤᱱ ᱞᱟᱹᱭ ᱠᱮᱜᱼᱟ ᱵᱤᱱ? ᱫᱮᱵᱤ ᱱᱚᱱᱫᱚᱱᱤ, ᱤᱧ ᱫᱚ ᱦᱩᱭᱩᱜ ᱠᱟᱹᱱᱟᱹᱧ ᱱᱚᱫᱤᱭᱟ, ᱳᱭᱮᱥᱴ ᱵᱮᱝᱜᱚᱞ ᱱᱚᱫᱤᱭᱟ᱾ ᱦᱮᱸ, ᱥᱴᱮᱴ ᱫᱚ ᱦᱩᱭᱩᱜ ᱠᱟᱱᱟ ᱳᱭᱮᱥᱴ ᱵᱮᱝᱜᱚᱞ ᱟᱨ ᱰᱤᱥᱴᱨᱤᱠᱴ ᱫᱚ ᱦᱩᱭᱩᱜ ᱠᱟᱱᱟ ᱱᱚᱫᱤᱭᱟ᱾ ᱦᱮᱸ ᱥᱮ? ᱠᱩᱱᱫᱽᱨᱟᱭ, ᱟᱪᱪᱷᱟ, ᱟᱹᱵᱤᱱᱟᱜ ᱧᱩᱛᱩᱢ? ᱟᱨ ᱠᱩᱱᱫᱽᱨᱟᱭ, ᱚᱱᱟ ᱫᱚ ᱟᱹᱵᱤᱱ ᱧᱮᱞ ᱵᱤᱱ ᱡᱮ ᱪᱮᱫ ᱚᱞ ᱢᱮᱱᱟᱜᱼᱟ ᱟᱹᱱᱤᱡ, ᱟᱨ ᱡᱮᱴᱟ ᱚᱞ ᱢᱮᱱᱟᱜᱼᱟ ᱟᱹᱱᱤᱡ, ᱚᱱᱟᱜᱮ ᱠᱟᱱᱟ ᱟᱹᱞᱤᱧᱟᱜ ᱧᱩᱛᱩᱢ ᱫᱚ᱾ ᱦᱳᱭ, ᱚᱠᱟ ᱡᱤᱱᱤᱥ ᱵᱟᱹᱧ ᱵᱟᱲᱟᱭᱟ, ᱚᱱᱟ ᱡᱤᱱᱤᱥ ᱫᱚ ᱯᱩᱭᱞᱩ ᱨᱮᱜᱮᱧ ᱞᱟᱹᱭᱟ᱾ ᱯᱷᱟᱞᱛᱩ ᱚᱱᱟ ᱨᱮ ᱴᱟᱭᱤᱢ ᱣᱮᱥᱴ ᱠᱟᱛᱮ ᱞᱟᱵᱷ ᱵᱟᱹᱪᱩᱜ ᱛᱤᱧᱟ᱾ ᱚᱱᱟ ᱜᱮᱛᱚᱧ ᱞᱟᱹᱭᱮᱜᱼᱟ ᱡᱮ ᱟᱹᱵᱤᱱ ᱢᱟ ᱵᱤᱨᱵᱷᱩᱢ ᱠᱷᱚᱱ ᱵᱤᱱ ᱞᱟᱹᱭᱮᱜᱼᱟ, ᱟᱹᱵᱤᱱ ᱱᱚᱛᱮ ᱳᱭᱮᱥᱴ, ᱟᱹᱵᱤᱱ ᱱᱚᱛᱮ, ᱥᱩᱠᱩᱞ ᱴᱩᱰᱩ, ᱟᱹᱵᱤᱱ ᱱᱚᱛᱮ ᱵᱤᱱ ᱦᱮᱡ ᱟᱠᱟᱱᱟ ᱟᱹᱞᱤᱧ ᱥᱮᱱ, ᱡᱮ ᱳᱭᱮᱥᱴ ᱵᱮᱝᱜᱚᱞ ᱥᱮᱱ, ᱢᱟᱱᱮ ᱱᱚᱫᱤᱭᱟ ᱰᱤᱥᱴᱨᱤᱠᱴ ᱟᱨᱠᱤ᱾ I like West Bengal, it is very beautiful, it's natural. ᱟᱹᱰᱤ ᱟᱹᱰᱤ ᱥᱟᱨᱦᱟᱣ, ᱫᱮᱵᱤ ᱱᱚᱱᱫᱚᱱᱤ, ᱟᱹᱰᱤ ᱟᱹᱰᱤ ᱥᱟᱨᱦᱟᱣ᱾ ᱛᱚ ᱟᱹᱵᱤᱱ ᱦᱚᱸ ᱦᱤᱡᱩᱜ ᱵᱤᱱ ᱱᱟᱜ ᱱᱚᱛᱮ ᱫᱟᱬᱟᱱ ᱠᱚ ᱳᱭᱮᱥᱴ ᱵᱮᱝᱜᱚᱞ ᱥᱮᱱ᱾ ᱡᱟᱭᱜᱟ ᱫᱚ ᱵᱷᱟᱹᱜᱤ ᱜᱮᱭᱟ, ᱪᱟᱥᱵᱟᱥ ᱮᱞᱟᱠᱟ ᱠᱟᱱᱟ ᱠᱤᱪᱷᱩ ᱫᱚ, ᱟᱨ ᱠᱤᱪᱷᱩ ᱫᱚ ᱯᱩᱨᱟᱹ ᱯᱷᱮᱠᱴᱟᱨᱤ, ᱛᱟᱨᱯᱚᱨ ᱪᱮᱫ ᱠᱚ ᱞᱟᱹᱭᱟ, ᱦᱚᱥᱯᱤᱴᱟᱞ, ᱠᱟᱨᱠᱷᱟᱱᱟ, ᱱᱤᱭᱟᱹ ᱛᱮᱜᱮ ᱯᱮᱨᱮᱡ ᱟᱠᱟᱱᱟ᱾ SK Studio Official मेरा यूट्यूब चैनल। ᱟᱪᱪᱷᱟ, ᱢᱟᱱᱰᱤ ᱠᱚᱲᱟ, ᱟᱪᱪᱷᱟ, ᱱᱚᱣᱟ ᱫᱚ SK Studio Official ᱢᱮᱨᱟ, ᱟᱪᱪᱷᱟ, ᱚᱱᱟ ᱫᱚ ᱟᱢᱟᱜ ᱪᱮᱱᱮᱞ ᱧᱩᱛᱩᱢ ᱠᱟᱱ ᱛᱟᱢᱟ ᱵᱟᱝ? ᱟᱪᱪᱷᱟ, ᱟᱨ ᱱᱚᱣᱟ ᱫᱚ ᱢᱟᱨᱟᱱᱰᱤ ᱠᱚᱲᱟ ᱫᱚ, ᱱᱚᱣᱟ ᱫᱚ ᱥᱩᱠᱚᱞ ᱴᱩᱰᱩ ᱵᱟᱝ ᱜᱮ᱾ ᱟᱪᱪᱷᱟ, ᱵᱟᱝ ᱜᱮ᱾ ᱟᱪᱪᱷᱟ, ᱥᱩᱠᱚᱞ ᱴᱩᱰᱩ, ᱟᱹᱵᱤᱱ ᱚᱸᱰᱮ ᱫᱚ ᱛᱤᱱᱟᱹᱜ ᱜᱟᱱ ᱥᱟᱱᱛᱟᱲ ᱢᱮᱱᱟᱜ ᱠᱚᱣᱟ? But I do not like Mamata Banerjee. ᱫᱮᱵᱤ ᱱᱚᱱᱫᱚᱱᱤ, ᱟᱪᱪᱷᱟ, ᱢᱚᱢᱚᱛᱟ ᱵᱮᱱᱟᱨᱡᱤ ᱵᱟᱢ ᱞᱟᱭᱤᱠ ᱮᱭᱟ, ᱵᱩᱡᱷᱟᱹᱣ ᱠᱮᱜᱼᱟᱹᱧ᱾ ᱛᱟᱦᱞᱮ ᱚᱠᱚᱭ ᱟᱢᱤᱡ ᱯᱷᱮᱵᱟᱨ ᱠᱟᱱᱟᱭ? ᱢᱟᱱᱮ ᱚᱠᱚᱭ ᱛᱟᱦᱞᱮ ᱞᱟᱭᱤᱠ ᱜᱮᱭᱟᱢ? ᱟᱪᱪᱷᱟ, ᱟᱱᱫᱷᱨᱚ ᱯᱨᱚᱫᱮᱥ᱾ ᱱᱟᱯᱟᱭ ᱠᱟᱛᱷᱟ ᱠᱟᱱᱟ᱾ ᱟᱱᱫᱷᱨᱚ ᱯᱨᱚᱫᱮᱥ ᱠᱷᱚᱱᱮᱢ ᱞᱟᱹᱭᱮᱜᱼᱟ, ᱱᱟᱯᱟᱭ ᱠᱟᱛᱷᱟ ᱠᱟᱱᱟ᱾ ᱫᱮᱵᱤ ᱱᱚᱱᱫᱚᱱᱤ, ᱚᱱᱛᱮ ᱫᱚ ᱛᱟᱦᱞᱮ ᱟᱱᱫᱷᱨᱚ ᱯᱨᱚᱫᱮᱥ ᱨᱮᱫᱚ ᱵᱷᱳᱴ ᱛᱤᱥᱚᱜ? ᱢᱟᱨᱟᱱᱰᱤ ᱠᱚᱲᱟ, ᱟᱨ ᱡᱟᱦᱟᱸᱢ ᱞᱟᱹᱭ ᱠᱮᱫ ᱫᱚ SK Studio, ᱚᱱᱟ ᱛᱮᱱᱟᱜ ᱟᱢ ᱢᱤᱫ ᱫᱷᱟᱣ ᱤᱭᱟᱹᱭ ᱢᱮ, ᱢᱟᱱᱮ ᱵᱟᱫ ᱵᱟᱹᱠᱤ ᱡᱟᱦᱟᱸ ᱵᱷᱤᱰᱤᱭᱳ ᱠᱚᱧ ᱟᱯᱞᱳᱰ ᱟᱠᱟᱫᱼᱟ, ᱚᱱᱟ ᱠᱚ ᱟᱢ ᱢᱤᱫ ᱫᱷᱟᱣ ᱧᱮᱞ ᱢᱮ, ᱦᱮᱸ ᱥᱮ? ᱟᱨ ᱚᱱᱟᱛᱮ ᱠᱟᱹᱴᱤᱡ ᱠᱚᱢᱮᱱᱴ ᱢᱮ, ᱛᱟᱦᱞᱮ ᱚᱱᱠᱟ ᱛᱮᱫᱚ ᱦᱚᱭᱛᱳ ᱡᱟᱹᱥᱛᱤ ᱞᱚᱜᱚᱱ ᱦᱩᱭᱩᱜ ᱛᱤᱧᱟ ᱥᱩᱵᱤᱫᱷᱟ ᱡᱮ ᱯᱟᱸᱡᱟ ᱧᱟᱢ᱾ ᱞᱟᱹᱭ ᱛᱟᱵᱚ ᱯᱮ, ᱡᱟᱦᱟᱸᱭ ᱞᱟᱭᱤᱵᱷ ᱨᱮ ᱢᱮᱱᱟᱜ ᱯᱮᱭᱟ᱾ ᱟᱨ ᱥᱩᱱᱤᱞ ᱴᱩᱰᱩ, ᱵᱟᱹᱵᱤᱱ ᱞᱟᱹᱭ ᱞᱮᱜᱼᱟ ᱡᱮ ᱟᱹᱵᱤᱱ ᱚᱸᱰᱮ ᱛᱤᱱᱟᱹᱜ ᱜᱟᱱ ᱥᱟᱱᱛᱟᱲ ᱢᱮᱱᱟᱜ ᱠᱚᱣᱟ, ᱟᱵᱚ ᱥᱟᱱᱛᱟᱲ ᱠᱚ? ᱟᱪᱪᱷᱟ, ᱟᱹᱰᱤ ᱜᱟᱱ ᱜᱮ᱾ ᱛᱟᱦᱞᱮ ᱵᱟᱦᱟ ᱯᱚᱨᱚᱵᱽ ᱠᱚᱫᱚ ᱯᱮ ᱢᱟᱱᱟᱣ ᱠᱮᱜᱼᱟ ᱥᱮ ᱵᱟᱝ ᱜᱮ? ᱵᱟᱦᱟ ᱯᱚᱨᱚᱵᱽ ᱠᱚ ᱢᱟᱱᱟᱣ ᱦᱩᱭᱱᱟ ᱥᱮ ᱵᱟᱝ ᱜᱮ? ᱟᱪᱪᱷᱟ᱾ ᱟᱹᱰᱤ ᱟᱹᱰᱤ ᱱᱟᱯᱟᱭ ᱠᱟᱛᱷᱟ ᱡᱮ ᱵᱟᱦᱟ ᱯᱚᱨᱚᱵᱽ ᱠᱚᱦᱚᱸ ᱡᱷᱚᱛᱚ ᱡᱟᱭᱜᱟ ᱨᱮᱜᱮ ᱠᱚ ᱢᱟᱱᱟᱣ ᱜᱮᱭᱟ ᱠᱚ, ᱚᱠᱚᱭ ᱦᱚᱸ ᱠᱟᱹᱴᱤᱡ ᱞᱟᱦᱟᱨᱮ ᱟᱨ ᱚᱠᱚᱭ ᱦᱚᱸ ᱠᱟᱹᱴᱤᱡ ᱯᱚᱨᱮ ᱨᱮ ᱟᱨᱠᱤ᱾ ᱢᱟᱭᱟᱝᱠ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ ᱢᱟᱭᱟᱝᱠ᱾ ᱢᱟᱭᱟᱝᱠ, ᱚᱠᱟ ᱠᱷᱚᱱ ᱵᱤᱱ ᱞᱟᱹᱭᱮᱜᱼᱟ? ᱟᱢ ᱫᱚ ᱥᱤᱝᱜᱟᱨ ᱜᱮᱭᱟᱢ ᱥᱮ ᱤᱧ ᱜᱮ? ᱥᱩᱜᱩᱞ ᱴᱩᱰᱩ, ᱟᱹᱞᱤᱧ ᱫᱚ ᱥᱤᱝᱜᱮᱞ ᱜᱮᱭᱟᱞᱤᱧ᱾ ᱢᱟᱭᱟᱝᱠ, ᱤᱧ ᱫᱚ ᱤᱧᱟᱹᱜ ᱧᱩᱛᱩᱢ ᱱᱤᱛ ᱦᱚᱸ ᱤᱭᱩᱴᱤᱭᱩᱵ ᱨᱮ ᱵᱟᱹᱧ ᱞᱟᱹᱭ ᱠᱟᱜᱼᱟ, ᱦᱮᱸ ᱥᱮ? ᱵᱟᱹᱧ ᱞᱟᱹᱭ ᱠᱟᱜᱼᱟ ᱟᱨ ᱵᱟᱹᱧ ᱢᱮᱱᱥᱚᱱ ᱟᱠᱟᱫᱼᱟ ᱱᱤᱛ ᱦᱚᱸ᱾ ᱣᱮᱴ ᱟᱛᱷᱟᱨ ᱯᱮ ᱧᱩᱛᱩᱢ ᱠᱷᱟᱹᱛᱤᱨ ᱫᱚ ᱠᱟᱹᱴᱤᱡ᱾ ᱦᱳᱭ᱾ ᱟᱨ ᱟᱹᱵᱤᱱ ᱫᱚ? ᱟᱹᱵᱤᱱ ᱫᱚ ᱥᱤᱝᱜᱮᱞ ᱜᱮᱭᱟ ᱵᱤᱱ ᱥᱮ? ᱟᱯᱠᱟ ᱞᱮᱝᱜᱩᱭᱮᱡᱽ? ᱢᱟᱭᱟᱝᱠ, ᱤᱧ ᱫᱚ ᱥᱟᱱᱛᱟᱞᱤ ᱵᱷᱟᱥᱟ ᱛᱤᱧ ᱨᱚᱲᱮᱫᱼᱟ᱾ ᱥᱟᱱᱛᱟᱞᱤ᱾ ᱦᱳᱭ᱾ ᱟᱨ ᱟᱢ ᱫᱚ ᱚᱠᱟ ᱠᱷᱚᱱᱮᱢ ᱞᱟᱹᱭᱮᱜᱼᱟ, ᱢᱟᱭᱟᱝ? ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ ᱟᱹᱵᱤᱱᱟᱜ ᱚᱲᱟᱜ ᱨᱮ, ᱥᱩᱠᱩᱞ ᱴᱩᱰᱩ? ᱟᱪᱪᱷᱟ, ᱢᱟᱨᱟᱱᱰᱤ ᱠᱚᱲᱟ, ᱟᱪᱪᱷᱟ, good night. Okay, okay, good night. ᱦᱤᱡᱩᱜ ᱛᱟᱵᱚᱱ ᱯᱮ ᱱᱟᱜ ᱟᱵᱟᱨ ᱞᱟᱭᱤᱵᱷ ᱨᱮ᱾ ᱟᱨ ᱡᱟᱦᱟᱸ ᱠᱟᱛᱷᱟᱧ ᱞᱟᱹᱭ ᱠᱮᱜᱼᱟ, ᱟᱨ ᱡᱟᱦᱟᱸ ᱪᱮᱱᱮᱞ ᱢᱮᱱᱟᱜ ᱛᱟᱢᱟ, ᱚᱱᱟ ᱪᱮᱱᱮᱞ ᱛᱮ ᱟᱢ ᱤᱧᱟᱹᱜ ᱵᱷᱤᱰᱤᱭᱳ ᱨᱮ ᱠᱚᱢᱮᱱᱴ ᱢᱮ᱾ ᱦᱮᱸ᱾ ᱦᱟᱢ ᱦᱤᱱᱫᱤ ᱡᱟᱱ᱾ ᱟᱪᱪᱷᱟ, ᱦᱤᱱᱫᱤ᱾ ᱤᱧ ᱢᱟ ᱥᱟᱱᱛᱟᱲᱤ ᱨᱚᱲᱤᱧ ᱵᱟᱲᱟᱭᱟ, ᱢᱟᱭᱟᱝ, ᱠᱤᱱᱛᱩ ᱥᱟᱱᱛᱟᱲ ᱨᱚᱲᱤᱧ ᱵᱟᱲᱟᱭᱟ᱾ এরকম, এরকম 10টা কোপ কেন দাও তো, এরকম তিনবার 10টা কোপ এই একসাথেই। দেখো কেমন, কেমন করেছে কোপ। এই দেখো কেমন করেছে। সামনে টেনে দাও তো দুবার। ᱪᱮᱫ ᱮᱢ ᱪᱤᱠᱟᱹᱭᱟ? না, তিনবার, তিনবার টেনে দাও, তিন। তিনবার টেনে দাও। ᱡᱚᱛᱚ ᱜᱮ ᱢᱮᱱᱟᱜ ᱠᱚᱣᱟ ᱢᱮᱱᱛᱮ ᱫᱚ ᱚᱠᱚᱭ ᱚᱠᱚᱭ? তিনবার, তিনবার, তিনবার। ᱥᱠᱮᱞ ᱫᱚ, ᱥᱠᱮᱞ ᱟᱹᱜᱩᱭ ᱢᱮ᱾ ᱟᱪᱪᱷᱟ, ᱢᱟᱭᱟᱝ, ᱤᱧ ᱫᱚ ᱦᱤᱱᱫᱤ ᱫᱚ ᱛᱷᱚᱲᱟ ᱛᱷᱚᱲᱟ, ᱡᱟᱹᱥᱛᱤ ᱫᱚ ᱵᱟᱝᱟ, ᱚᱱᱟ ᱠᱷᱟᱹᱛᱤᱨ ᱤᱧ ᱫᱚ ᱤᱧᱟᱹᱜ ᱵᱷᱟᱥᱟ ᱛᱮᱜᱮᱧ ᱨᱚᱲ ᱜᱮᱭᱟ, ᱢᱟᱭᱟᱝ᱾ 10টা, 10টা কোপ কেন? 7, 8, 9 ᱛᱚ? ᱦᱮᱸ? 10টা। ᱚᱱᱟ ᱜᱮ ᱛᱟᱦᱞᱮ 7, 8, 9, ᱱᱤᱭᱟᱹ ᱯᱮᱭᱟ ᱚᱞ ᱦᱩᱭᱩᱜ ᱛᱟᱢᱟ᱾ ᱦᱮᱸ, ᱦᱮᱸ, এই তিনটে। তোমাকে 10টা, একটার মধ্যে 10টা কোপ টানবা। আর পরের লাইনেও 10টা কোপ। হ্যাঁ, পরের লাইনেও 10টা কোপ। হ্যাঁ। আর আরেকটা লাইনেও 10টা কোপ। বাদ বাকি আমি লিখে রেখেছি। ম্যাম। ᱮᱛᱣᱟᱨᱤ ᱢᱩᱨᱢᱩ, ᱦᱮᱸ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱢᱟᱭᱟᱝ, ᱦᱮᱸ, ᱢᱟᱭᱟᱝ, ᱦᱳᱭ, ᱚᱱᱟ ᱠᱟᱛᱷᱟᱧ ᱞᱟᱹᱭ ᱠᱮᱜᱼᱟ, ᱤᱧ ᱫᱚ ᱦᱤᱱᱫᱤ ᱵᱟᱹᱧ ᱵᱟᱰᱟᱭ ᱜᱮᱭᱟ, ᱚᱱᱟ ᱠᱷᱟᱹᱛᱤᱨ ᱦᱤᱱᱫᱤ ᱛᱮ ᱵᱟᱹᱧ ᱨᱚᱲ ᱜᱮᱭᱟ᱾ ᱟᱨ ᱥᱟᱱᱛᱟᱲᱤ ᱛᱮᱜᱮᱧ ᱨᱚᱲ ᱜᱮᱭᱟ, ᱦᱳᱭ ᱥᱮ᱾ ᱢᱟ ᱵᱟᱵᱟ ᱡᱚᱛᱚ ᱜᱮ ᱢᱮᱱᱟᱜ ᱠᱚᱣᱟ᱾ ᱟᱨ ᱟᱹᱵᱤᱱ ᱫᱚ ᱛᱤᱱᱟᱹᱜ ᱵᱚᱭᱦᱟ ᱟᱹᱵᱤᱱ? ᱟᱨ ᱪᱮᱫᱟᱜ ᱚᱱᱠᱟ ᱵᱟᱹᱭ ᱵᱟᱹᱭ ᱛᱮ ᱵᱟᱢ ᱦᱮᱡ ᱫᱟᱲᱮᱭᱟᱜ ᱠᱟᱱᱟ? Have you guys eaten food and not? Please tell me about yourself. ᱵᱟᱝ ᱜᱮ᱾ দেখো না আগে। ᱵᱟᱝ ᱜᱮ, ᱦᱮᱸ, ᱦᱮᱸ᱾ দাঁড়াও দেখি, একটা, দুটো, তিনটে, চারটে, পাঁচটা, ছটা। I did not understand who is child that are in class now. Who is he? ᱤᱧ ᱵᱷᱟᱭᱯᱳ ᱠᱟᱱᱟᱭ, ᱢᱟᱱᱮ ᱩᱱᱤᱭᱟᱜ ᱵᱷᱟᱭᱯᱳ ᱠᱟᱱᱟᱭ ᱛᱚ, ᱛᱚ ᱩᱱᱤ ᱮᱭ ᱢᱟᱱᱮ ᱦᱳᱢᱣᱟᱨᱠ ᱠᱚ ᱮᱢ ᱠᱟᱫᱮᱭᱟ ᱠᱚ, ᱟᱫᱚ ᱚᱱᱟ ᱠᱚ ᱢᱤᱛᱟᱹᱧ ᱠᱟᱱᱟ ᱡᱮ ᱠᱟᱹᱴᱤᱡ ᱠᱷᱟᱛᱟ ᱨᱮ ᱚᱞ ᱜᱚᱫᱟᱹᱧ ᱢᱮ, ᱛᱚ ᱚᱱᱟᱜᱮ ᱠᱟᱹᱴᱤᱡ ᱤᱧ ᱮᱠ, ᱫᱩᱭ, ᱟᱯᱠᱟ ᱤᱭᱩᱴᱤᱭᱩᱵ ᱪᱮᱱᱮᱞ᱾ ᱯᱟᱸᱪ, ᱪᱷᱚᱭ, ᱱᱚᱣᱟ ᱫᱚ ᱯᱟᱨᱥᱚᱱᱟᱞ ᱪᱤᱡᱽ ᱠᱟᱱᱟ, ᱢᱟᱨᱟᱱᱰᱤ ᱠᱚᱲᱟ, ᱱᱚᱣᱟ ᱫᱚ ᱯᱟᱨᱥᱚᱱᱟᱞ ᱪᱤᱡᱽ ᱠᱟᱱᱟ, ᱡᱟᱦᱟᱸ ᱠᱟᱛᱷᱟᱢ ᱠᱩᱞᱤ ᱠᱟᱫᱤᱧᱟ᱾ ᱛᱚ ᱞᱟᱹᱭᱟᱢ, ᱡᱩᱫᱤ ᱯᱷᱮᱥᱵᱩᱠ ᱨᱮ ᱡᱩᱫᱤ ᱠᱚᱱᱴᱟᱠᱴ ᱫᱟᱲᱮᱭᱟᱜ ᱠᱷᱟᱱ, ᱛᱟᱦᱞᱮ ᱚᱸᱰᱮ ᱞᱟᱹᱭᱟᱢᱟ ᱱᱟᱜ ᱵᱟᱨ ᱵᱚᱭᱦᱟ᱾ ᱛᱚ ᱥᱩᱠᱩᱞ, ᱛᱟᱦᱞᱮ ᱟᱹᱵᱤᱱ ᱫᱚ ᱚᱠᱚᱭᱴᱤᱡ ᱠᱟᱱᱟ ᱵᱤᱱ? My way, I think I can't really relate. I feel so bad that I feel sorry for that I could not see you. I did stay, I did not stay, but it did not matter. I would have seen you. But you would have seen me. এখানে 10টা দাগ টানুয়া। 7, 8, 9, তিনটে, তিনটে তো, তিনটের মধ্যে, এটার মধ্যে তো, তিনটের মধ্যে লিখতে হবে তো? এটার মধ্যে কটা খোপ? এখানে আগে দাগ দিয়ে দাও। হ্যাঁ, সেটা দিচ্ছি। আগে দাগ দিয়ে দাও। দাঁড়াও। তিনটে। ᱞᱟᱹᱭ ᱵᱤᱱ᱾ ᱟᱞᱟᱝ ᱪᱩᱯᱪᱟᱯ᱾ ᱟᱨ ᱟᱯᱮ ᱫᱚ? ᱟᱞᱮ ᱫᱚ ᱯᱮ ᱵᱚᱭᱦᱟᱜ ᱟᱞᱮ᱾ ᱥᱩᱠᱩᱞ ᱴᱩᱰᱩ, ᱟᱞᱮ ᱫᱚ ᱯᱮ ᱵᱚᱭᱦᱟᱜ ᱟᱞᱮ᱾ ᱤᱧ ᱢᱤᱱᱟᱹᱧᱟ, ᱤᱧ ᱨᱤᱱ ᱵᱷᱟᱭ ᱛᱤᱠᱤᱱ ᱢᱮᱱᱟᱜ ᱠᱤᱱᱟ᱾ ᱟᱞᱮ ᱫᱚ ᱯᱮ ᱵᱚᱭᱦᱟᱜ ᱟᱞᱮ ᱢᱟᱛᱨᱚ᱾ ᱠᱟᱥᱤ, ᱥᱚᱧᱡᱚᱭ ᱠᱩᱱᱟᱨ, ᱠᱟᱥᱤ दिख रही है भाई, क्या ये क्या है? ᱵᱟᱝ, ᱵᱟᱝ ᱵᱟᱝ᱾ ᱥᱚᱧᱡᱚᱭ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱤᱧ ᱫᱚ ᱤᱧᱟᱹᱜ ᱵᱷᱟᱥᱟ ᱛᱤᱧ ᱨᱚᱲᱮᱫᱼᱟ, ᱥᱟᱱᱛᱟᱞᱤ ᱛᱮ᱾ ᱟᱨ ᱟᱢ ᱚᱠᱟ ᱵᱷᱟᱥᱟ ᱛᱮᱢ ᱨᱚᱲᱮᱫᱼᱟ, ᱚᱱᱟ ᱫᱚ ᱵᱟᱹᱧ ᱵᱟᱰᱟᱭᱟ, ᱛᱚᱵᱮ ᱤᱧ ᱫᱚ ᱥᱟᱱᱛᱟᱞᱤ ᱛᱤᱧ ᱨᱚᱲᱮᱫᱼᱟ᱾ ᱥᱚᱧᱡᱚᱭ ᱠᱩᱢᱟᱨ᱾ ᱥᱟᱱᱛᱟᱞᱤᱢ ᱟᱸᱡᱚᱢ ᱟᱠᱟᱫᱼᱟ ᱛᱚ, ᱥᱚᱧᱡᱚᱭ? 9, 10, ᱦᱮᱸ? এই খোপগুলো মুছতে হবে। এখানে আগে ᱚᱱᱟ ᱯᱚᱨᱮ ᱛᱮ ᱢᱩᱪᱷᱟᱹᱣ ᱢᱮ᱾ ᱚᱱᱟ ᱟᱢ ᱯᱚᱨᱮ ᱛᱮ ᱢᱩᱪᱷᱟᱹᱣ ᱢᱮ, ᱴᱷᱤᱠ ᱟᱪᱷᱮ? ᱦᱮᱸ᱾ हो गया? ᱥᱚᱨᱴᱠᱟᱴ? ᱦᱮᱸ᱾ ᱟᱹᱞᱤᱧ ᱫᱚ ᱦᱚᱯᱚᱱ, ᱟᱪᱪᱷᱟ, ᱟᱹᱵᱤᱱ ᱫᱚ ᱦᱚᱯᱚᱱ ᱜᱮ᱾ ᱟᱪᱪᱷᱟ, ᱟᱨ ᱪᱮᱫ ᱠᱚᱵᱤᱱ ᱪᱤᱠᱟᱹᱭ ᱜᱮᱭᱟ? ᱱᱚᱛᱮ ᱰᱤᱜᱵᱟᱹᱡᱤᱜᱼᱟ ᱥᱮ, ᱥᱟᱭᱤᱰ ᱨᱮ ᱫᱩᱲᱩᱵ ᱢᱮ, ᱥᱟᱭᱤᱰ ᱨᱮ ᱫᱩᱲᱩᱵ ᱢᱮ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱠᱟᱣᱩᱱᱴ ᱟᱢ ᱠᱤᱱᱛᱩ, 1 2 ᱠᱟᱛᱮ᱾ ᱛᱤᱱᱟᱹᱜ ᱞᱮᱠᱷᱟ, ᱟᱢ ᱥᱩᱫᱷᱩ ᱠᱟᱣᱩᱱᱴ ᱠᱟᱛᱮ ᱟᱫᱚ ᱚᱞ ᱢᱮᱱᱟᱜᱼᱟ, ᱦᱳᱭ? ᱦᱮᱸ᱾ ᱴᱷᱤᱠ ᱜᱮᱭᱟ? ᱟᱨ ᱚᱠᱟ ᱠᱚ ᱵᱟᱝ ᱞᱟᱜᱟᱜ ᱠᱟᱱᱟ, ᱵᱟᱫ ᱵᱟᱹᱠᱤ ᱢᱩᱪᱷᱟᱹᱣ ᱜᱚᱫ ᱠᱟᱜ ᱢᱮ, ᱦᱮᱸ? ᱦᱮᱸ᱾ ᱴᱷᱤᱠ ᱜᱮᱭᱟ? ᱳᱠᱮ? ᱠᱚᱢᱮᱱᱴ ᱛᱟᱵᱚ ᱯᱮ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ᱾ গুনে নাও কত হয়েছে। কত হয়েছে গুনে নাও। ᱱᱚᱰᱮ ᱠᱷᱚᱱᱮᱢ ᱥᱴᱟᱨᱴᱟ, ᱦᱮᱸ? ᱱᱚᱰᱮ ᱠᱷᱚᱱ ᱯᱷᱟᱨᱥᱴ ᱞᱟᱭᱤᱱ ᱵᱟᱫ, ᱯᱷᱟᱨᱥᱴ ᱞᱟᱭᱤᱱ ᱵᱟᱫ᱾ 1, 2, 3, 4, 5, 6, 7, 8, 9, 10। আমি এখান থেকে শুরু করবো তো। তাহলে রাবার দিয়ে। কোন, এই 1 থেকে ওরা মুছবো? ᱟᱜᱮ ᱚᱞ ᱞᱮᱢ, ᱚᱞ ᱠᱟᱛᱮ ᱛᱟᱨᱯᱚᱨ ᱨᱟᱵᱟᱨ ᱛᱮ ᱢᱩᱪᱷᱟᱹᱣ ᱢᱮ, ᱴᱷᱤᱠ ᱜᱮᱭᱟ? ᱦᱮᱸ᱾ Madam, have you madam not? You have asked me question, but it's okay. Did not say in the foreign people say the I try to understand. ᱮᱛᱣᱟᱨᱤ ᱢᱩᱨᱢᱩ, ᱵᱟᱝ ᱜᱮ, ᱤᱧ ᱫᱚ ᱵᱟᱹᱧ ᱢᱮᱨᱮᱰ ᱜᱮᱭᱟ, ᱥᱤᱝᱜᱮᱞ ᱜᱤᱭᱟᱹᱧ᱾ ᱟᱨ ᱡᱟᱦᱟᱸᱭ ᱢᱟᱱᱮ ᱵᱷᱟᱭᱯᱳ ᱩᱱᱤ ᱫᱚ ᱛᱟᱦᱮᱸ ᱞᱮᱱᱟᱭ, ᱵᱷᱟᱭᱯᱳ ᱵᱚᱞᱛᱮ ᱵᱚᱭᱦᱟᱭᱤᱡ ᱜᱤᱫᱽᱨᱟᱹ ᱟᱨᱠᱤ, ᱵᱚᱭᱦᱟᱭᱤᱡ ᱜᱤᱫᱽᱨᱟᱹ ᱟᱨᱠᱤ᱾ ᱛᱚ ᱩᱱᱤ ᱢᱟ ᱤᱧᱤᱡ ᱵᱷᱟᱭᱯᱳ ᱦᱩᱭᱩᱜ ᱛᱤᱧᱟᱭ ᱥᱮ, ᱟᱫᱚ ᱩᱱᱤ ᱜᱮ ᱦᱮᱡ ᱞᱮᱱᱟᱭ, ᱩᱱᱤ ᱜᱤᱧ ᱢᱮᱛᱟᱭ ᱠᱟᱱ ᱛᱟᱦᱮᱸᱫ᱾ ᱦᱳᱭ, ᱦᱳᱭ᱾ आपका साथ में कौन? आपका कौन है? ᱢᱟᱨᱟᱱᱰᱤ ᱠᱚᱲᱟ, ᱡᱟᱦᱟᱸ ᱚᱞ ᱟᱠᱟᱫ ᱟᱢ ᱥᱮ ᱡᱮ ᱟᱯᱠᱟ, ᱠᱤᱪᱷᱩ ᱠᱤᱪᱷᱩ ᱵᱩᱡᱷᱟᱹᱣ ᱜᱤᱭᱟᱹᱧ ᱦᱤᱱᱫᱤ, ᱯᱩᱨᱟᱹᱴᱟ ᱫᱚ ᱵᱟᱹᱧ ᱵᱩᱡᱷᱟᱹᱣ ᱜᱮᱭᱟ᱾ ᱟᱨ ᱡᱮᱴᱟ ᱵᱟᱹᱧ ᱵᱩᱡᱷᱟᱹᱣ ᱜᱮᱭᱟ, ᱚᱱᱟ ᱫᱚ ᱯᱚᱨᱤᱥᱠᱟᱨ ᱜᱤᱧ ᱞᱟᱹᱭ ᱟᱵᱚᱱ ᱠᱟᱱᱟ, ᱵᱟᱹᱧ ᱵᱟᱰᱟᱭᱟ᱾ ᱟᱯᱠᱟ, ᱛᱟᱨᱯᱚᱨ ᱪᱮᱫ ᱮᱢ ᱚᱞ ᱟᱠᱟᱫᱼᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱟᱨᱯᱚᱨ ᱢᱮᱢ ᱚᱞ ᱟᱠᱟᱫᱼᱟ, ᱛᱟᱨᱯᱚᱨ ᱠᱚᱱ ᱦᱮ, ᱱᱤᱭᱟᱹ ᱴᱩᱠᱩᱧ ᱵᱟᱰᱟᱭᱟ᱾ ᱛᱚ ᱚᱱᱟ ᱴᱩᱠᱩ ᱪᱮᱫ ᱮᱢ ᱚᱞ ᱟᱠᱟᱫᱼᱟ, ᱵᱟᱹᱧ, ᱢᱟᱨᱟᱱᱰᱤ ᱠᱚᱲᱟ, ᱪᱮᱫ ᱮᱢ ᱚᱞ ᱟᱠᱟᱫᱼᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱥᱟᱹᱜᱩᱱ ᱫᱟᱨᱟᱢ ᱥᱮᱢᱚᱞ ᱟᱹᱞᱤᱧᱟᱜ ᱞᱟᱭᱤᱵᱷ ᱥᱴᱨᱤᱢ ᱨᱮ᱾ ᱞᱟᱹᱭ ᱵᱤᱱ, ᱪᱮᱫ ᱞᱮᱠᱟ ᱢᱮᱱᱟᱜ ᱵᱤᱱᱟ ᱥᱮᱢᱚᱞ ᱟᱹᱵᱤᱱ? ᱟᱨ ᱮᱛᱣᱟᱨᱤ ᱢᱩᱨᱢᱩ, ᱟᱹᱵᱤᱱ ᱡᱟᱦᱟᱸ ᱠᱟᱛᱷᱟ ᱵᱤᱱ ᱠᱩᱞᱤ ᱠᱤᱫᱤᱧᱟ, ᱞᱟᱹᱭ ᱠᱮᱜᱼᱟ ᱞᱤᱧ, ᱟᱹᱞᱤᱧ ᱫᱚ ᱥᱤᱝᱜᱮᱞ ᱜᱮᱭᱟᱞᱤᱧ᱾ ᱢᱮᱨᱮᱰ ᱠᱚᱫᱚ ᱵᱟᱝ ᱜᱮ᱾ ᱪᱮᱫᱟᱜ? ᱥᱮᱢᱚᱞ, ᱪᱮᱫᱟᱜ ᱵᱟᱹᱪᱩᱜ ᱵᱤᱱᱟ? ᱢᱟᱨᱟᱱᱰᱤ ᱠᱚᱲᱟ, ᱡᱟᱦᱟᱸ ᱠᱟᱛᱷᱟᱢ ᱞᱟᱹᱭᱮᱜᱼᱟ, ᱠᱟᱹᱴᱤᱡ ᱚᱱᱟ ᱢᱟᱲᱟᱝ ᱪᱮᱫ ᱞᱮᱠᱟᱢ ᱞᱟᱹᱭᱮᱫ ᱛᱟᱦᱮᱸᱫ, ᱚᱱᱠᱟ ᱜᱮ ᱞᱟᱹᱭ ᱢᱮ᱾ ᱥᱮᱢᱚᱞ, ᱟᱹᱵᱤᱱ ᱪᱮᱫᱟᱜ ᱱᱟᱯᱟᱭ ᱨᱮ ᱵᱟᱹᱪᱩᱜ ᱵᱤᱱᱟ? ᱪᱮᱫ ᱠᱷᱟᱹᱛᱤᱨ? ᱜᱳᱞᱪᱚ, ᱟᱪᱪᱷᱟ, ᱜᱳᱞᱪᱚ ᱟᱠᱨᱟ᱾ ᱥᱟᱹᱜᱩᱱ ᱫᱟᱨᱟᱢ᱾ ᱚᱠᱟ ᱠᱷᱚᱱ ᱵᱤᱱ ᱞᱟᱹᱭᱮᱜᱼᱟ? ᱡᱚᱦᱟᱨ ᱜᱮ ᱟᱨ ᱟᱹᱞᱤᱧᱟᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱠᱨᱟ᱾ ᱟᱨ ᱥᱩᱡᱚᱱ ᱦᱟᱸᱥᱫᱟ᱾ ᱟᱪᱪᱷᱟ, ᱥᱩᱡᱚᱱ ᱦᱟᱸᱥᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤ ᱫᱤᱱ ᱯᱚᱨ ᱟᱨᱚᱢ ᱦᱮᱡ ᱮᱱᱟ᱾ ᱟᱨ ᱫᱟᱨᱟᱢ ᱵᱟᱹᱵᱤᱱ ᱥᱮᱢᱚᱞ, ᱟᱹᱵᱤᱱ ᱪᱮᱫᱟᱜ ᱚᱱᱠᱟ ᱵᱤᱱ ᱢᱚᱱᱮᱭᱮᱫᱼᱟ ᱡᱮ ᱵᱟᱹᱧ ᱥᱟᱹᱜᱩᱱ ᱫᱟᱨᱟᱢ ᱠᱟᱜ ᱵᱤᱱᱟ? ᱥᱟᱹᱜᱩᱱ ᱫᱟᱨᱟᱢ ᱟᱠᱟᱫ ᱵᱤᱱᱟᱹᱧ ᱛᱚ᱾ ᱛᱟᱦᱞᱮ ᱱᱤᱭᱟᱹ ᱯᱚᱨ ᱫᱚ ᱞᱚᱴᱟ ᱫᱟᱜ ᱟᱹᱜᱩ ᱠᱟᱛᱮ ᱤᱧ ᱥᱟᱹᱜᱩᱱ ᱫᱟᱨᱟᱢ ᱵᱤᱱᱟ᱾ ᱟᱪᱪᱷᱟ, ᱡᱟᱢᱥᱮᱫᱽᱯᱩᱨ᱾ ᱟᱪᱪᱷᱟ, ᱟᱹᱰᱤ ᱱᱟᱯᱟᱭ ᱠᱟᱛᱷᱟ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱟᱵᱷᱤᱫᱟ, ᱥᱟᱹᱜᱩᱱ ᱫᱟᱨᱟᱢ ᱞᱟᱭᱤᱵᱷ ᱥᱴᱨᱤᱢ ᱨᱮ᱾ ᱟᱨ ᱪᱮᱫ ᱞᱮᱠᱟ ᱯᱨᱳᱜᱨᱟᱢ ᱠᱚ ᱮᱴᱮᱱᱰ ᱵᱟᱲᱟ ᱦᱩᱭᱱᱟ? ᱦᱳᱭ, ᱟᱨ ᱟᱹᱰᱤ ᱫᱤᱱ ᱯᱚᱨ ᱥᱩᱡᱚᱱ ᱦᱟᱸᱥᱫᱟ, ᱛᱟᱨᱯᱚᱨ ᱪᱮᱫ ᱞᱮᱠᱟ ᱢᱮᱱᱟᱜ ᱢᱮᱭᱟ? ᱪᱚᱱᱫᱨᱚ ᱢᱩᱨᱢᱩ, ᱰᱟᱭᱨᱮᱠᱴᱞᱤ ᱞᱟᱭᱤᱵᱷ ᱨᱮ ᱢᱤᱫ ᱫᱷᱟᱣ ᱜᱮ ᱱᱤᱛᱚᱜ ᱮᱢ ᱦᱮᱡ ᱮᱱᱟ, ᱮᱠᱵᱟᱨᱮ ᱜᱩᱰ ᱱᱟᱭᱤᱴ᱾ ᱢᱮᱰᱟᱢ, ᱟᱹᱛᱩ ᱫᱤᱥᱚᱢ ᱫᱚ ᱚᱠᱟᱨᱮ? ᱟᱪᱪᱷᱟ, ᱟᱠᱨᱟ᱾ ᱤᱧᱟᱹᱜ ᱟᱹᱛᱩ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ᱾ ᱳᱭᱮᱥᱴ ᱵᱮᱝᱜᱚᱞ, ᱱᱚᱫᱤᱭᱟ ᱛᱤᱧ ᱟᱹᱛᱩ ᱫᱤᱥᱚᱢ ᱫᱚ᱾ ᱥᱮᱢᱚᱞ, ᱵᱟᱹᱵᱤᱱ ᱞᱟᱹᱭᱮᱫ ᱫᱚ, ᱪᱩᱯᱪᱟᱯ ᱵᱤᱱ ᱛᱷᱤᱨᱮᱱ ᱫᱚ᱾ ᱦᱳᱭ, ᱟᱨ ᱪᱮᱫ ᱵᱤᱱ ᱪᱤᱠᱟᱹᱭ ᱜᱮᱭᱟ ᱟᱹᱵᱤᱱ ᱫᱚ? ᱟᱠᱨᱟ, ᱟᱹᱵᱤᱱᱟᱜ ᱯᱩᱨᱟᱹ ᱧᱩᱛᱩᱢ ᱫᱚ ᱪᱮᱫ ᱠᱟᱱ ᱛᱟᱹᱵᱤᱱᱟ? ᱟᱠᱱᱟ ᱟᱠᱱᱤ, ᱟᱠᱱᱟ ᱟᱠᱱᱤ᱾ ᱢᱚᱛᱞᱚᱵ ᱵᱟᱹᱧ ᱵᱩᱡᱷᱟᱹᱣ ᱞᱮᱜᱼᱟ ᱢᱟᱨᱟᱱᱰᱤ᱾ ᱢᱟᱨᱟᱱᱰᱤ ᱠᱚᱲᱟ ᱵᱟᱹᱧ ᱵᱩᱡᱷᱟᱹᱣ ᱞᱮᱜᱼᱟ᱾ ᱟᱵᱤ ᱫᱟᱥ, ᱵᱟᱝ ᱜᱮ, ᱱᱤᱛᱚᱜ ᱫᱚ ᱵᱟᱝ ᱜᱮ, ᱡᱚᱢ ᱵᱟᱲᱟ ᱠᱚᱫᱚ ᱵᱟᱝ ᱦᱩᱭ ᱠᱟᱱᱟ᱾ ᱟᱨ ᱯᱨᱳᱜᱨᱟᱢ ᱠᱚ ᱪᱮᱫ ᱞᱮᱠᱟᱢ ᱮᱴᱮᱱᱰ ᱠᱮᱜᱼᱟ? ᱵᱟᱢ ᱞᱟᱹᱭ ᱞᱮᱫ ᱫᱚ᱾ ᱮᱥ ᱴᱤ ᱠᱤᱥᱠᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱪᱪᱷᱟ, ᱥᱩᱨᱟᱹᱭ ᱢᱟᱨᱟᱱᱰᱤ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱟᱨ ᱪᱮᱫ ᱠᱚᱵᱤᱱ ᱪᱤᱠᱟᱹᱭ ᱜᱮᱭᱟ ᱥᱩᱨᱟᱹᱭ ᱢᱟᱨᱟᱱᱰᱤ? Madam, I have told you that is secret, secret type person will say all that because there are many people in this live who will see that there, what will they stay target. ᱚᱵᱚᱥᱥᱳᱭ, ᱴᱟᱨᱜᱮᱴ ᱫᱚ ᱢᱮᱱᱟᱜ ᱜᱮ ᱛᱟᱹᱞᱤᱧᱟ᱾ ᱛᱚ ᱱᱤᱛᱚᱜ ᱫᱚ ᱟᱯᱮ ᱠᱚ ᱥᱟᱢᱟᱝ ᱨᱮ ᱱᱤᱛᱚᱜ ᱚᱱᱟ ᱴᱟᱨᱜᱮᱴ ᱴᱟᱜ ᱵᱟᱹᱧ ᱞᱟᱹᱭ ᱫᱟᱲᱮᱭᱟᱜ ᱠᱟᱱᱟ ᱯᱩᱨᱟᱹ ᱳᱯᱮᱱᱞᱤ ᱵᱷᱟᱵᱮ᱾ ᱛᱚᱵᱮ ᱯᱷᱮᱥᱵᱩᱠ ᱡᱩᱫᱤ ᱢᱮᱱᱟᱜ ᱠᱷᱟᱱ ᱛᱟᱦᱚᱞᱮ ᱡᱚᱭᱮᱱᱚᱜ ᱛᱟᱵᱚ ᱯᱮ, ᱚᱸᱰᱮ ᱨᱚᱯᱚᱲ ᱦᱩᱭᱩᱜᱼᱟ ᱱᱟᱜ᱾ ᱦᱮᱸ ᱫᱟᱫᱟ, ᱫᱟᱜ ᱜᱮ᱾ ᱟᱹᱜᱩ ᱦᱩᱭᱩᱜᱼᱟ ᱱᱟᱜ, ᱱᱤᱛᱚᱜ ᱜᱮᱞᱤᱧ ᱟᱹᱜᱩᱭᱟ ᱥᱮ ᱟᱫᱚ? ᱥᱩᱠᱩᱞ ᱴᱩᱰᱩ, ᱟᱹᱞᱤᱧᱟᱜ ᱢᱟᱱᱮ ᱢᱩᱨᱥᱤᱫᱟᱵᱟᱫᱽ ᱫᱚ ᱦᱩᱭᱩᱜ ᱠᱟᱱᱟ, ᱟᱹᱞᱤᱧ ᱡᱟᱦᱟᱸ ᱡᱟᱭᱜᱟ ᱨᱮ ᱢᱮᱱᱟᱜ ᱞᱤᱧᱟ, ᱟᱹᱞᱤᱧ ᱢᱟ 34 ᱱᱮᱥᱱᱟᱞ ᱦᱟᱭᱣᱮ ᱥᱩᱨ ᱨᱮ ᱢᱮᱱᱟᱜ ᱞᱤᱧᱟ᱾ ᱛᱚᱵᱮ ᱱᱤᱭᱟᱹ ᱨᱟᱥᱛᱟ ᱛᱮᱜᱮ ᱢᱩᱨᱥᱤᱫᱟᱵᱟᱫᱽ ᱫᱚ ᱪᱟᱞᱟᱜ ᱦᱩᱭᱩᱜᱼᱟ᱾ ᱟᱹᱞᱤᱧᱟᱜ ᱵᱟᱭᱯᱟᱥ ᱛᱮᱜᱮ ᱪᱟᱞᱟᱜ ᱦᱩᱭᱩᱜᱼᱟ᱾ ᱵᱟᱹᱜᱤᱧ ᱪᱟᱞᱟᱣ ᱠᱟᱱᱟ ᱯᱨᱳᱜᱨᱟᱢ ᱠᱚ, ᱥᱩᱫᱷᱩ ᱡᱟᱹᱜᱩᱞᱤ ᱵᱟᱦᱟ ᱨᱤᱧ ᱪᱟᱞᱟᱣ ᱞᱮᱱᱟ᱾ ᱟᱪᱪᱷᱟ, ᱟᱪᱪᱷᱟ, ᱥᱩᱫᱷᱩ ᱡᱟᱹᱜᱩᱞᱤ ᱜᱮᱢ ᱪᱟᱞᱟᱣ ᱞᱮᱱᱟ? ᱟᱪᱪᱷᱟ, ᱱᱟᱯᱟᱭ ᱠᱟᱛᱷᱟ᱾ ᱯᱷᱟᱱᱥᱟᱱ ᱨᱮᱱᱟᱜ ᱦᱤᱡᱩᱜ ᱢᱮ, ᱢᱟᱹᱭ ᱛᱤᱠᱤᱱ ᱥᱟᱞᱟᱜ ᱦᱤᱡᱩᱜ ᱢᱮ ᱱᱟᱜ ᱯᱷᱟᱱᱥᱟᱱ ᱨᱮ᱾ ᱟᱹᱵᱤᱱ ᱥᱟᱞᱟᱜ ᱨᱚᱯᱚᱲ ᱠᱷᱟᱹᱛᱤᱨ ᱟᱹᱰᱤ ᱱᱟᱯᱟᱭ ᱵᱩᱡᱷᱟᱹᱜ ᱠᱟᱱᱟ᱾ ᱵᱟᱰᱟᱭ ᱜᱮᱭᱟᱞᱤᱧ ᱥᱩᱨᱟᱹᱭ ᱢᱟᱨᱟᱱᱰᱤ, ᱟᱹᱵᱤᱱ ᱪᱮᱫ ᱠᱷᱟᱹᱛᱤᱨ, ᱡᱚᱛᱚ ᱦᱚᱲ ᱜᱮ ᱞᱟᱹᱭᱮᱫᱼᱟ ᱯᱮ ᱥᱮ ᱡᱮ ᱛᱳᱢᱟᱨ ᱱᱟᱯᱟᱭ ᱜᱮ ᱵᱩᱡᱷᱟᱹᱜ ᱠᱟᱱᱟ, ᱞᱮᱠᱤᱱ ᱱᱟᱯᱟᱭ ᱫᱚ ᱱᱤᱝᱠᱟᱹ ᱜᱮ ᱦᱚᱭᱛᱳ ᱡᱮ ᱤᱧᱟᱹᱜ ᱱᱚᱛᱮᱱᱟᱜ ᱵᱷᱟᱥᱟᱴᱟᱜ ᱠᱟᱹᱴᱤᱡ ᱟᱞᱟᱜᱽ ᱜᱮᱭᱟ, ᱚᱱᱟ ᱠᱷᱟᱹᱛᱤᱨ ᱦᱚᱭᱛᱳ ᱯᱮ ᱞᱟᱹᱭᱮᱫᱼᱟ ᱱᱟᱯᱟᱭ ᱜᱮ᱾ ᱟᱨ ᱡᱮ ᱢᱚᱱᱮᱭᱟ ᱯᱮ ᱡᱮ ᱛᱳᱢᱟᱨ ᱱᱩᱭ ᱫᱚ ᱪᱮᱫ ᱞᱮᱠᱟ ᱨᱚᱲᱮᱫᱼᱟᱭ ᱢᱮᱱᱛᱮ᱾ आपे कहाँ से हैं? आप कहाँ से हो? ᱟᱪᱪᱷᱟ, ST ᱠᱤᱥᱠᱩ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱱ᱾ ᱟᱪᱪᱷᱟ, ᱦᱮᱸ, ᱦᱤᱡᱩᱜ ᱢᱮ ᱱᱟᱜ, ᱦᱮᱸ᱾ ᱥᱟᱹᱜᱩᱱ᱾ ᱟᱪᱪᱷᱟ, ᱥᱩᱨᱟᱹᱭ ᱢᱟᱨᱟᱱᱰᱤ, ᱟᱹᱰᱤ ᱞᱚᱜᱚᱱ ᱜᱮ ᱥᱟᱹᱜᱩᱱ ᱧᱤᱫᱟᱹ᱾ ᱪᱮᱫ ᱵᱤᱱ ᱪᱤᱠᱟᱹᱭ ᱜᱮᱭᱟ, ᱵᱟᱹᱵᱤᱱ ᱞᱟᱹᱭ ᱞᱮᱜᱼᱟ? ᱦᱳᱭ, ᱚᱵᱚᱥᱥᱳᱭ, ᱚᱵᱷᱤᱫᱟᱥ, ᱦᱳᱭ, 20 ᱛᱟᱹᱨᱤᱠᱷ ᱜᱮ᱾ ᱞᱩᱫᱷᱤᱭᱟᱱ ᱮᱠᱵᱟᱨ ᱵᱮᱥ᱾ ᱵᱟᱝ ᱜᱮ᱾ ᱥᱩᱠᱩᱞ ᱴᱩᱰᱩ, ᱟᱹᱞᱤᱧ ᱫᱚ ᱳᱭᱮᱥᱴ ᱵᱮᱝᱜᱚᱞ ᱠᱷᱚᱱ ᱚᱠᱟ ᱥᱮᱱ ᱦᱚᱸ ᱵᱟᱹᱞᱤᱧ ᱪᱟᱞᱟᱣ ᱠᱟᱱᱟ, ᱥᱩᱫᱷᱩ 2018 ᱨᱮ ᱚᱱᱟᱜᱮ ᱞᱚᱝ ᱡᱟᱨᱱᱤ ᱛᱟᱦᱮᱸ ᱞᱮᱱ ᱛᱟᱹᱞᱤᱧᱟ, ᱚᱱᱟ ᱦᱚᱸ ᱞᱩᱜᱩᱵᱩᱨᱩ᱾ ᱤᱱᱟᱹ ᱜᱮᱞᱤᱧ ᱥᱮᱱ ᱟᱠᱟᱱᱟ, ᱟᱫᱚ ᱵᱟᱹᱞᱤᱧ ᱥᱮᱱ ᱟᱠᱟᱱᱟ᱾ ᱡᱟᱦᱟᱸ ᱵᱤᱱ ᱞᱟᱹᱭ ᱠᱮᱜᱼᱟ ᱞᱩᱫᱷᱤᱭᱟᱱ, ᱚᱱᱟ ᱡᱟᱭᱜᱟ ᱦᱚᱸ ᱵᱟᱹᱞᱤᱧ ᱥᱮᱱ ᱟᱠᱟᱱᱟ ᱟᱹᱞᱤᱧ ᱫᱚ᱾ ᱥᱩᱡᱚᱱ ᱦᱟᱸᱥᱫᱟ, ᱟᱞᱚᱢ ᱞᱟᱹᱭᱟ, ᱥᱤᱛᱩᱝ ᱵᱚᱞᱛᱮ ᱯᱨᱚᱪᱚᱱᱰᱚ ᱛᱟᱯ, ᱛᱟᱯ ᱛᱮ ᱦᱚᱲ, ᱢᱟᱱᱮ, ᱚᱲᱟᱜ ᱨᱮᱢᱟ ᱥᱟᱱᱛᱤ ᱜᱮ ᱵᱟᱝ ᱵᱩᱡᱷᱟᱹᱜ ᱠᱟᱱᱟ, ᱟᱨ ᱵᱟᱭᱨᱮ ᱨᱮᱦᱚᱸ ᱥᱟᱱᱛᱤ ᱵᱟᱝ, ᱮᱠᱢᱟᱛᱨᱚ ᱫᱟᱨᱮ ᱩᱢᱩᱞ ᱨᱮᱜᱮ, ᱚᱸᱰᱮ ᱜᱮ ᱠᱟᱹᱴᱤᱡ ᱱᱟᱯᱟᱭ ᱵᱩᱡᱷᱟᱹᱜ ᱠᱟᱱᱟ, ᱫᱟᱨᱮ ᱩᱢᱩᱞ᱾ KR Mangal Tudu, I am for JSR Jharkhand, Jharkhand. ᱟᱪᱪᱷᱟ, ᱢᱚᱝᱜᱚᱞ ᱴᱩᱰᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱱᱟᱯᱟᱭ ᱠᱟᱛᱷᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱢᱚᱫᱚᱱᱯᱩᱨ ᱪᱟᱞᱟᱣ᱾ ᱵᱟᱝᱜᱮ, ᱚᱵᱷᱤᱫᱟᱥ, ᱵᱟᱵᱟ ᱛᱤᱠᱤᱱ, ᱟᱭᱳ ᱛᱤᱠᱤᱱ ᱵᱟᱹᱠᱤᱱ ᱪᱟᱞᱟᱣ ᱦᱚᱪᱚ ᱠᱟᱹᱫᱤᱧᱟ, ᱵᱟᱨᱚᱱ ᱠᱟᱹᱫᱤᱧᱟ ᱠᱤᱱ᱾ ᱚᱠᱟ ᱠᱚᱨᱮ ᱪᱮᱱᱟ ᱯᱚᱨᱤᱪᱚᱭ ᱡᱟᱭᱜᱟ ᱴᱷᱤᱠ ᱜᱮᱭᱟ, ᱵᱟᱴ ᱚᱱᱟ ᱡᱟᱭᱜᱟ ᱫᱚ ᱵᱟᱹᱧ ᱪᱟᱞᱟᱣ ᱠᱟᱱᱟ ᱥᱮ᱾ ᱚᱱᱟ ᱠᱷᱟᱹᱛᱤᱨ ᱤᱧᱟᱹᱜ ᱫᱚ ᱮᱠᱢᱟᱛᱨᱚ ᱢᱟᱢᱟ ᱚᱲᱟᱜ ᱟᱨ ᱱᱚᱰᱮ, ᱱᱤᱭᱟᱹ ᱜᱮ ᱛᱚ, ᱱᱤᱭᱟᱹ ᱵᱟᱨᱭᱟ ᱡᱟᱭᱜᱟ ᱜᱮ ᱤᱧᱟᱹᱜ ᱫᱚ ᱪᱟᱹᱞᱩᱜᱼᱟ᱾ ᱦᱮᱞᱳ ᱫᱤᱫᱤ, ᱫᱤᱫᱤ, ᱟᱨ ᱚᱠᱟ ᱞᱮᱠᱟ? ᱟᱹᱰᱤ ᱥᱤᱛᱩᱝ ᱠᱟᱱᱟ ᱱᱚᱛᱮ ᱫᱚ᱾ ᱥᱩᱡᱚᱱ ᱦᱟᱸᱥᱫᱟ, ᱵᱟᱨ ᱵᱟᱨ ᱨᱤᱯᱞᱟᱭ ᱦᱤᱡᱩᱜ ᱠᱟᱱ ᱛᱟᱢᱟ, ᱵᱟᱨ ᱫᱷᱟᱣ ᱦᱮᱡ ᱮᱱ ᱛᱟᱢᱟ ᱢᱚᱱᱮᱜ ᱠᱟᱱᱟ᱾ ᱦᱳᱭ, ᱢᱮᱥᱮᱡᱽᱴᱟ᱾ ᱦᱮᱸ, ᱱᱚᱛᱮ ᱫᱚ ᱥᱤᱛᱩᱝ ᱠᱟᱱ ᱜᱮᱭᱟ ᱟᱹᱰᱤ, ᱟᱹᱰᱤ ᱡᱳᱨ ᱜᱮ᱾ ᱟᱨ ᱦᱮᱸ, ᱱᱚᱛᱮ ᱜᱮ, ᱦᱮᱸ, ᱱᱤᱛᱚᱜ ᱜᱮ ᱟᱹᱜᱩᱭ ᱵᱤᱱ᱾ ᱟᱨ ᱥᱟᱹᱲᱤ ᱦᱚᱨᱚᱜ ᱠᱟᱛᱮ ᱫᱚ ᱛᱮᱦᱮᱧ ᱫᱚ ᱵᱟᱝ ᱜᱮ, ᱥᱮᱢᱚᱞ, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱥᱟᱹᱲᱤ ᱦᱚᱨᱚᱜ ᱠᱟᱛᱮ ᱫᱚ ᱛᱮᱦᱮᱧ ᱫᱚ ᱵᱟᱝ ᱜᱮ᱾ ᱡᱮᱦᱮᱛᱩ ᱢᱟᱲᱟᱝ ᱠᱷᱚᱱ ᱱᱤᱛᱚᱜ ᱫᱚ ᱥᱟᱹᱲᱤ ᱦᱚᱨᱚᱜ ᱛᱮᱦᱚᱸ ᱠᱟᱹᱴᱤᱡ ᱴᱟᱭᱤᱢ ᱞᱟᱜᱟᱜ ᱛᱟᱹᱞᱤᱧᱟ ᱥᱮ, ᱚᱱᱟ ᱠᱷᱟᱹᱛᱤᱨ ᱞᱤᱧ ᱞᱟᱹᱭᱮᱜᱼᱟ᱾ ᱛᱚᱵᱮ ᱟᱞᱚᱵᱤᱱ ᱟᱹᱲᱤᱥᱚᱜᱼᱟ, ᱥᱟᱹᱲᱤ ᱦᱚᱨᱚᱜ ᱠᱟᱛᱮ ᱦᱚᱸ ᱱᱟᱜ ᱤᱧ ᱦᱤᱡᱩᱜᱼᱟ᱾ ᱱᱤᱭᱟᱹ ᱴᱩᱠᱩᱧ ᱞᱟᱹᱭ ᱟᱵᱚᱱ ᱠᱟᱱᱟ᱾ ᱟᱨ ᱥᱩᱥᱢᱤᱛᱟ ᱦᱮᱢᱵᱨᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤ ᱡᱳᱨ ᱞᱮᱴ ᱠᱮᱫ ᱫᱚᱵᱤᱱ, ᱥᱩᱥᱢᱤᱛᱟ ᱦᱮᱢᱵᱨᱚᱢ᱾ ᱟᱪᱪᱷᱟ, ᱦᱳᱭ᱾ ᱟᱢᱮᱢ ᱪᱟᱞᱟᱣ ᱞᱮᱱᱟ ᱟᱵᱤ? ᱱᱟᱥᱛᱟ᱾ ᱥᱩᱠᱩᱞ ᱴᱩᱰᱩ, ᱦᱮᱸ, ᱱᱟᱥᱛᱟ ᱫᱚ ᱮᱱᱟᱝ ᱜᱮ ᱦᱩᱭ ᱟᱠᱟᱱ ᱛᱟᱹᱞᱤᱧᱟ᱾ ᱴᱤᱭᱩᱥᱚᱱ ᱠᱷᱚᱱ ᱦᱮᱡ ᱠᱟᱛᱮ, ᱛᱟᱨᱯᱚᱨ ᱡᱚᱢ ᱵᱟᱲᱟ ᱟᱠᱟᱫ ᱞᱤᱧ, ᱛᱟᱨᱯᱚᱨ ᱠᱟᱹᱴᱤᱡ ᱚᱲᱟᱜ ᱨᱮᱱᱟᱜ ᱠᱚ ᱠᱟᱹᱢᱤ ᱵᱟᱲᱟ ᱦᱩᱭᱱᱟ, ᱛᱟᱨᱯᱚᱨ ᱟᱯᱮ ᱠᱚ ᱥᱟᱞᱟᱜ ᱱᱚᱜᱼᱚᱭ ᱞᱟᱭᱤᱵᱷ ᱨᱮ ᱢᱮᱱᱟᱜ ᱞᱤᱧᱟ᱾ ᱢᱚᱱᱮ ᱢᱮᱱᱟᱜ ᱜᱮ ᱛᱟᱹᱞᱤᱧᱟ ᱡᱮ ᱥᱮᱢᱚᱞ ᱟᱹᱵᱤᱱ ᱵᱤᱱ ᱞᱟᱹᱭ ᱠᱟᱫᱤᱧᱟ ᱡᱮ ᱥᱟᱹᱲᱤ ᱦᱚᱨᱚᱜ ᱠᱟᱛᱮ ᱢᱤᱫ ᱫᱷᱟᱣ ᱞᱟᱭᱤᱵᱷ ᱥᱴᱨᱤᱢ ᱨᱮ ᱦᱤᱡᱩᱜ ᱵᱤᱱ ᱢᱮᱱᱛᱮ᱾ ᱚᱵᱚᱥᱥᱳᱭ ᱦᱤᱡᱩᱜ ᱟᱹᱧ ᱱᱟᱜ, ᱥᱚᱢᱚᱭ ᱦᱮᱡ ᱞᱮᱱᱠᱷᱟᱱ ᱚᱱᱟ ᱦᱚᱸ ᱦᱤᱡᱩᱜ ᱟᱹᱧ ᱱᱟᱜ ᱞᱚᱜᱚᱱ ᱜᱮ᱾ Madam, you did not explain anything. I understand it. If you understood it yesterday, there is, I did not understand it. ᱤᱛᱣᱟᱨᱤ ᱢᱩᱨᱢᱩ, ᱠᱟᱹᱴᱤᱡ ᱩᱱᱟᱹᱜ ᱜᱟᱱ ᱤᱝᱞᱤᱥ ᱥᱮ ᱯᱟᱲᱦᱟᱣ ᱛᱮ ᱠᱟᱹᱴᱤᱡ ᱚᱥᱩᱵᱤᱫᱷᱟ ᱜᱤᱧ ᱵᱩᱡᱷᱟᱹᱣᱮᱜᱼᱟ᱾ ᱡᱩᱫᱤ ᱫᱟᱲᱮᱭᱟᱜ ᱠᱷᱟᱱ ᱵᱤᱱ ᱥᱟᱱᱛᱟᱲ ᱛᱮ ᱨᱚᱲ ᱵᱤᱱ ᱥᱮ, ᱡᱷᱚᱛᱚ ᱦᱚᱲ ᱥᱟᱱᱛᱟᱲ ᱛᱮᱠᱚ ᱨᱚᱲᱮᱜᱼᱟ, ᱟᱹᱵᱤᱱ ᱪᱮᱫᱟᱜ ᱥᱟᱱᱛᱟᱲ ᱛᱮ ᱵᱟᱹᱵᱤᱱ ᱨᱚᱲᱮᱜᱼᱟ? ᱵᱟᱝᱜᱮ, ᱵᱟᱝ ᱪᱟᱞᱟᱣ᱾ ᱟᱪᱪᱷᱟ, ᱵᱟᱢ ᱪᱟᱞᱟᱣ ᱠᱟᱱᱟ? ᱟᱪᱪᱷᱟ, ᱟᱹᱰᱤ ᱱᱟᱯᱟᱭ ᱠᱟᱛᱷᱟ᱾ ᱮᱠᱥᱯᱞᱮᱱ ᱠᱚᱫᱚ ᱵᱟᱹᱧ ᱮᱢᱮᱜᱼᱟ᱾ ᱮᱠᱥᱯᱞᱮᱱ ᱠᱚᱫᱚ ᱵᱟᱹᱧ ᱮᱢᱮᱜᱼᱟ, ᱦᱳᱭ ᱥᱮ᱾ ᱵᱟᱝᱜᱮ᱾ ᱟᱪᱪᱷᱟ, ᱟᱵᱤᱫᱟᱥ, ᱨᱤᱯᱞᱟᱭ ᱦᱤᱡᱩᱜ ᱠᱟᱱ ᱛᱟᱢᱟ ᱢᱤᱫᱴᱟᱝ ᱢᱮᱥᱮᱡᱽ ᱜᱮ ᱵᱟᱨ ᱵᱟᱨ᱾ ᱟᱹᱵᱤᱱ ᱢᱮᱞᱟ ᱠᱚᱨᱮ ᱮᱥᱮᱥᱤ ᱫᱚ ᱫᱚᱢᱮ ᱜᱮ ᱩᱱᱤ ᱢᱮᱞᱟ ᱠᱚᱨᱮ ᱮᱥᱮᱥᱤ ᱫᱚᱢᱮ ᱜᱮ ᱠᱷᱟᱱ ᱛᱮᱜᱮ᱾ ᱟᱪᱪᱷᱟ, ᱢᱮᱞᱟ ᱵᱚᱞᱛᱮ ᱪᱮᱫ, ᱟᱹᱵᱤᱱ ᱫᱚ ᱪᱮᱫ ᱠᱚᱵᱤᱱ, ᱢᱟᱱᱮ, ᱪᱮᱫ ᱵᱤᱡᱽᱱᱮᱥ ᱢᱮᱱᱟᱜ ᱛᱟᱹᱵᱤᱱᱟ, ᱥᱩᱠᱩᱞ ᱴᱩᱰᱩ? ᱦᱮᱞᱳ ᱫᱤᱫᱤ, ᱟᱨ ᱚᱱᱛᱮ ᱜᱚᱨᱚᱢ ᱪᱮᱫ ᱞᱮᱠᱟ ᱵᱩᱡᱷᱟᱹᱜ? ᱥᱩᱡᱚᱱ ᱦᱟᱸᱥᱫᱟ, ᱜᱚᱨᱚᱢ ᱫᱚ ᱟᱹᱰᱤ ᱥᱤᱛᱩᱝ ᱜᱮ ᱵᱩᱡᱷᱟᱹᱜ ᱠᱟᱱᱟ᱾ ᱵᱟᱭᱨᱮ ᱨᱮ ᱵᱟᱢ ᱪᱟᱞᱟᱣ ᱫᱟᱲᱮᱭᱟᱜᱼᱟ, ᱚᱱᱠᱟ ᱥᱤᱛᱩᱝ ᱠᱟᱱᱟ᱾ ᱱᱤᱭᱟᱹ ᱥᱚᱯᱛᱟ ᱴᱩᱠᱩ ᱞᱟᱹᱭᱮᱫᱼᱟ ᱠᱚ ᱡᱮ ᱫᱚᱢᱮ ᱥᱤᱛᱩᱝ ᱠᱟᱱᱟ, ᱫᱚᱢᱮ ᱜᱮ᱾ ᱛᱤᱠᱤᱱ ᱵᱮᱲᱟ ᱦᱚᱸ ᱚᱲᱟᱜ ᱨᱮ ᱵᱟᱞᱮ ᱛᱟᱦᱮᱱ ᱜᱮᱭᱟ, ᱢᱟᱱᱮ ᱛᱟᱦᱮᱱ ᱜᱮᱭᱟᱞᱮ, ᱟᱨ ᱚᱲᱟᱜ ᱵᱟᱹᱜᱤ ᱠᱟᱛᱮ ᱚᱠᱟ ᱥᱮᱱᱮᱢ ᱪᱟᱞᱟᱜᱼᱟ? ᱚᱲᱟᱜ ᱨᱮᱜᱮ ᱞᱮ ᱛᱟᱦᱮᱱ ᱜᱮᱭᱟᱞᱮ᱾ ᱠᱤᱱᱛᱩ ᱫᱟᱨᱮ ᱩᱢᱩᱞ ᱨᱮᱫᱚ ᱠᱟᱹᱴᱤᱡ ᱥᱟᱱᱛᱤ ᱧᱚᱜ ᱮᱢ ᱛᱟᱦᱮᱱᱟ ᱠᱟᱹᱴᱤᱡ᱾ ᱟᱯᱮ ᱚᱱᱛᱮ ᱪᱮᱫ ᱞᱮᱠᱟ ᱜᱚᱨᱚᱢᱮᱜᱼᱟᱭ, ᱥᱩᱡᱚᱱ ᱦᱟᱸᱥᱫᱟ? ᱮᱛᱣᱟᱨᱤ ᱢᱩᱨᱢᱩ, ᱞᱟᱹᱭ ᱵᱤᱱ, ᱵᱟᱹᱵᱤᱱ ᱞᱟᱹᱭᱮᱫ ᱫᱚ? ᱦᱳᱭ᱾ ᱥᱟᱡᱽ ᱥᱴᱟᱭᱤᱞ ᱛᱮ ᱠᱟᱛᱮ ᱥᱟᱹᱲᱤ ᱦᱚᱨᱚᱜ ᱵᱤᱱ ᱟᱨ ᱵᱚᱦᱚᱜ ᱥᱩᱫ ᱨᱮ ᱵᱟᱦᱟ ᱞᱟᱜᱟᱣ ᱵᱤᱱ᱾ ᱚᱵᱚᱥᱥᱳᱭ, ᱥᱟᱣᱩᱛᱷ ᱥᱴᱟᱭᱤᱞ ᱢᱟ ᱟᱹᱞᱤᱧᱟᱜ ᱯᱷᱮᱵᱟᱨᱤᱴ ᱠᱟᱱ ᱛᱟᱹᱞᱤᱧᱟ᱾ ᱚᱱᱟ ᱠᱷᱟᱹᱛᱤᱨ ᱥᱟᱣᱩᱛᱷ ᱠᱟᱛᱷᱟ ᱵᱤᱱ, ᱟᱹᱵᱤᱱ ᱵᱤᱱ ᱞᱟᱹᱭ ᱠᱮᱜᱼᱟ, ᱦᱟᱹᱱᱤ ᱟᱨᱚ ᱚᱠᱟ ᱠᱷᱚᱱ ᱦᱮᱡ ᱮᱱᱟᱭ, ᱪᱮᱫ ᱵᱷᱟᱥᱟ, ᱚᱱᱟ ᱫᱚ ᱪᱮᱫ ᱠᱚ ᱞᱟᱹᱭᱟ? ᱛᱟᱢᱤᱞᱱᱟᱲᱩ ᱥᱮ ᱪᱮᱱᱱᱟᱭ? ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ ᱡᱮ ᱪᱮᱫ ᱵᱷᱟᱥᱟ ᱠᱟᱱᱟ᱾ ᱛᱚᱢᱲᱟ ᱛᱚᱲᱟ ᱱᱟᱜᱚᱨ, ᱟᱪᱪᱷᱟ᱾ ᱛᱚᱲᱟ ᱛᱚᱲᱟ, ᱟᱪᱪᱷᱟ, ᱱᱟᱜᱚᱨ ᱫᱚᱞᱞᱟ ᱨᱮᱱᱟᱜ, ᱟᱪᱪᱷᱟ, ᱟᱪᱪᱷᱟ, ᱱᱟᱯᱟᱭ ᱡᱤᱱᱤᱥ ᱠᱟᱱᱟ᱾ ᱟᱫᱚ ᱚᱠᱟ ᱨᱮᱪᱚ ᱦᱮᱡ ᱞᱮᱱᱟ ᱯᱮ ᱱᱚᱛᱮ ᱫᱚ? ᱚᱠᱟᱨᱮ? ᱟᱞᱮ ᱱᱚᱛᱮ ᱫᱚ ᱚᱠᱟᱨᱮ ᱯᱮ ᱦᱮᱡ ᱞᱮᱱᱟ, ᱥᱩᱠᱩᱞ ᱴᱩᱰᱩ? ᱥᱮᱢᱚᱞ, ᱥᱟᱣᱩᱛᱷ ᱥᱴᱟᱭᱤᱞ ᱫᱚ ᱟᱹᱞᱤᱧᱟᱜ ᱯᱷᱮᱵᱟᱨᱤᱴ ᱠᱟᱱ ᱛᱟᱹᱞᱤᱧᱟ, ᱠᱩᱥᱤᱭᱟᱜ ᱜᱮᱭᱟᱞᱤᱧ ᱟᱹᱞᱤᱧ᱾ ᱟᱨ ᱢᱮᱠᱥᱤᱢᱟᱢ ᱚᱱᱟ ᱠᱷᱟᱹᱛᱤᱨ ᱚᱱᱠᱟᱱᱟᱜ ᱰᱨᱮᱥ ᱜᱮᱞᱤᱧ ᱦᱟᱛᱟᱣ ᱠᱟᱜᱼᱟ ᱞᱤᱧ᱾ No, no, not everyone is equal, madam. Even I do not understand how to stay, how to do not stay. Stay. ᱵᱟᱝᱜᱮ, ᱚᱱᱠᱟᱱ ᱠᱳᱱᱳ ᱢᱟᱱᱮ ᱜᱮ ᱵᱟᱝ ᱠᱟᱱᱟ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ᱾ OMG, I look killer. ᱢᱟᱸᱜᱟᱭ᱾ ᱳ, OMG, looks killer. ᱢᱚᱛᱞᱚᱵ ᱵᱟᱹᱧ ᱵᱩᱡᱷᱟᱹᱣ ᱞᱮᱜᱼᱟ, ᱢᱚᱝᱜᱚᱞ ᱴᱩᱰᱩ, ᱪᱮᱫ ᱮᱢ ᱞᱟᱹᱭ ᱠᱮᱜᱼᱟ? I did not know Santali language. I saw your surface. ᱪᱮᱥᱴᱟᱭ ᱵᱤᱱ ᱥᱮ, ᱟᱫᱚ ᱵᱟᱹᱵᱤᱱ ᱨᱚᱲᱟ ᱥᱮ ᱥᱟᱱᱛᱟᱞᱤ ᱛᱮᱫᱚ? ᱪᱮᱥᱴᱟᱭ ᱵᱤᱱ, ᱥᱟᱱᱛᱟᱞᱤ ᱠᱟᱱᱟ ᱵᱤᱱ ᱛᱚ᱾ ᱛᱚ ᱥᱟᱱᱛᱟᱞᱤ ᱡᱚᱠᱷᱚᱱ ᱠᱟᱱᱟ ᱵᱤᱱ, ᱛᱟᱦᱞᱮ ᱨᱚᱯᱚᱲ ᱦᱩᱭᱩᱜᱼᱟ ᱥᱮ᱾ ᱛᱟᱦᱞᱮ ᱪᱮᱫ ᱞᱮᱠᱟᱛᱮ ᱟᱹᱵᱤᱱ ᱫᱚ ᱨᱚᱯᱚᱲᱟᱵᱤᱱ? ᱨᱚᱯᱚᱲ ᱵᱤᱱ, ᱡᱟᱦᱟᱸ ᱞᱮᱠᱟᱱ ᱜᱮ ᱦᱩᱭ ᱪᱚᱱᱚᱜ, ᱛᱚ ᱪᱮᱥᱴᱟᱭ ᱵᱤᱱ ᱢᱤᱫ ᱫᱷᱟᱣ ᱨᱚᱯᱚᱲ ᱨᱮᱱᱟᱜ ᱥᱟᱱᱛᱟᱞᱤ ᱛᱮ᱾ ᱟᱹᱰᱤ ᱡᱳᱨ ᱜᱮ ᱜᱚᱨᱚᱢ ᱥᱤᱛᱩᱝ᱾ ᱦᱳᱭ, ᱥᱩᱡᱚᱱ ᱦᱟᱸᱥᱫᱟ, ᱦᱳᱭ, ᱥᱤᱛᱩᱝ ᱜᱚᱨᱚᱢ ᱫᱚ ᱵᱩᱡᱷᱟᱹᱜ ᱠᱟᱱ ᱜᱮᱭᱟ᱾ ᱡᱚᱝᱜᱤᱯᱩᱨ, ᱟᱪᱪᱷᱟ, ᱡᱚᱝᱜᱤᱯᱩᱨ ᱫᱚ ᱵᱟᱹᱧ ᱟᱸᱡᱚᱢ ᱟᱠᱟᱫᱼᱟ᱾ ᱟᱞᱮ ᱱᱚᱛᱮ ᱫᱚ ᱵᱟᱝ ᱠᱟᱱᱟ ᱛᱟᱦᱞᱮ᱾ ᱛᱟᱦᱞᱮ ᱱᱚᱣᱟ ᱫᱚ ᱚᱠᱟ ᱥᱮᱫ ᱪᱚ ᱱᱟᱜ ᱮᱢ ᱥᱮᱱ ᱟᱠᱟᱱᱟ, ᱠᱤᱱᱛᱩ ᱟᱞᱮ ᱱᱚᱛᱮ ᱫᱚ ᱵᱟᱝ ᱠᱟᱱᱟ᱾ ᱴᱷᱤᱠ ᱢᱚᱛᱚ ᱥᱴᱟᱰᱤ ᱜᱮ ᱵᱟᱝ ᱫᱟᱲᱮᱭᱟᱜ ᱱᱚᱣᱟ ᱵᱟᱝ᱾ ᱦᱳᱭ, ᱮᱠᱢᱟᱛᱨᱚ ᱥᱴᱟᱰᱤ ᱡᱩᱫᱤᱢ ᱠᱚᱨᱟᱣ ᱠᱷᱟᱱ, ᱮᱠᱢᱟᱛᱨᱚ ᱵᱷᱳᱨ ᱵᱮᱞᱟ 3ᱴᱮ ᱠᱷᱚᱡ ᱠᱟᱹᱴᱤᱡ ᱴᱷᱟᱱᱰᱟ ᱵᱩᱡᱷᱟᱹᱜᱼᱟ᱾ ᱵᱷᱳᱨ 3ᱴᱮ ᱠᱷᱚᱡ, ᱟᱨ ᱩᱱ ᱡᱚᱠᱷᱚᱡ ᱜᱮ ᱠᱟᱹᱴᱤᱡ ᱡᱟᱹᱯᱤᱫ ᱥᱟᱱᱟᱣᱟ ᱟᱨᱟᱢ ᱛᱮ᱾ ᱫᱩᱨ, ᱟᱨᱚ ᱜᱚᱨᱚᱢ ᱠᱷᱟᱹᱛᱤᱨ᱾ I know Hindi, so please tell me, student write five in Hindi. Hindi or not. Write in Hindi. Tell me so. ᱚᱞ ᱠᱚᱫᱚ ᱵᱟᱝ ᱚᱞ ᱦᱩᱭᱩᱜ ᱛᱟᱵᱤᱱᱟ, ᱞᱟᱹᱭ ᱞᱮᱱᱠᱷᱟᱱ ᱜᱮ ᱦᱩᱭᱩᱜᱼᱟ᱾ ᱦᱤᱱᱫᱤ ᱛᱮ ᱚᱞ ᱵᱤᱱ ᱥᱮ, ᱛᱟᱦᱚᱞᱮ ᱠᱷᱟᱱ ᱜᱮᱞᱤᱧ ᱵᱩᱡᱷᱟᱹᱣᱟ᱾ ᱠᱤᱱᱛᱩ ᱥᱟᱱᱛᱟᱲ ᱛᱮ ᱨᱚᱲ ᱨᱮᱱᱟᱜ ᱵᱟᱹᱵᱤᱱ ᱪᱮᱥᱴᱟᱭᱮᱫᱼᱟ ᱪᱮᱫᱟᱜ? ᱤᱧ ᱜᱮᱛᱚ ᱚᱱᱟ ᱜᱮᱛᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱥᱴᱟᱭ ᱵᱤᱱ ᱠᱟᱹᱴᱤᱡ᱾ ᱥᱮᱢᱚᱞ, ᱡᱟᱹᱯᱤᱫ ᱠᱮᱜᱼᱟ ᱵᱤᱱ ᱥᱮ ᱪᱮᱫ? ᱵᱟᱹᱵᱤᱱ ᱞᱟᱹᱭᱮᱫ ᱫᱚ᱾ ᱡᱟᱹᱥᱛᱤ ᱜᱷᱟᱹᱲᱤᱡ ᱟᱨ ᱞᱟᱭᱤᱵᱷ ᱨᱮ ᱵᱟᱹᱧ ᱛᱟᱦᱮᱱᱟ, ᱤᱧᱟᱹᱜ ᱴᱟᱭᱤᱢ ᱟᱯᱮᱱ ᱛᱤᱧᱟ᱾ ᱟᱯ ᱠᱟᱛᱮ 5 ᱢᱤᱱᱤᱴ ᱳᱵᱷᱟᱨ ᱪᱟᱞᱟᱜ ᱠᱟᱱ ᱛᱤᱧᱟ᱾ कितना ठीक शादी किया है आप? ᱢᱚᱝᱜᱚᱞ ᱴᱩᱰᱩ, ᱡᱟᱹᱥᱛᱤ ᱫᱚ ᱵᱟᱝ ᱜᱮ, ᱡᱟᱹᱥᱛᱤ ᱫᱚ ᱵᱟᱹᱧ ᱯᱟᱲᱦᱟᱣ ᱠᱟᱱᱟ, ᱡᱟᱥᱴ MA ᱛᱟᱠ, MA ᱛᱟᱠ᱾ ᱭᱟᱨ ᱢᱚᱝᱜᱚᱞ᱾ ᱟᱪᱪᱷᱟ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱯᱮ᱾ ᱟᱯᱮ ᱠᱚ ᱥᱟᱞᱟᱜ ᱦᱚᱸ ᱨᱚᱯᱚᱲ ᱵᱟᱲᱟ ᱦᱩᱭᱩᱜᱼᱟ ᱡᱮ ᱤᱧ ᱚᱠᱟ ᱨᱤᱱᱤᱡ ᱠᱟᱹᱱᱟᱹᱧ ᱢᱮᱱᱛᱮ᱾ ᱤᱧ ᱦᱚᱸ ᱟᱯᱮ ᱠᱚ ᱥᱟᱞᱟᱜ ᱟᱨ ᱛᱤᱱᱟᱹᱜ ᱡᱷᱟᱹᱞ ᱡᱷᱟᱹᱞ ᱤᱧᱟᱹᱜ ᱵᱷᱤᱰᱤᱭᱳ ᱠᱚ ᱢᱟᱱᱮ ᱟᱯᱮ ᱴᱷᱮᱱ ᱥᱮᱴᱮᱨᱚᱜ ᱠᱟᱱᱟ, ᱚᱵᱚᱥᱥᱳᱭ ᱚᱱᱟ ᱠᱚᱦᱚᱸ ᱞᱟᱹᱭ ᱛᱟᱵᱚ ᱯᱮ ᱱᱟᱜ᱾ ᱟᱨ ᱵᱟᱫ ᱵᱟᱹᱠᱤ ᱵᱷᱤᱰᱤᱭᱳ ᱠᱚᱦᱚᱸᱧ ᱟᱯᱞᱳᱰ ᱟᱠᱟᱫᱼᱟ, ᱟᱨ ᱚᱱᱟ ᱵᱷᱤᱰᱤᱭᱳ ᱠᱚᱦᱚᱸ ᱧᱮᱞ ᱛᱟᱵᱚ ᱯᱮ᱾ ᱦᱳᱭ, ᱤᱱᱟᱹ ᱴᱩᱠᱩ ᱜᱮ, ᱡᱟᱹᱥᱛᱤ ᱫᱚ ᱵᱟᱝ ᱜᱮ ᱟᱫᱚ᱾ ᱦᱳᱭ, ᱟᱨ ᱵᱟᱫ ᱵᱟᱹᱠᱤ ᱡᱟᱦᱟᱸ ᱵᱷᱤᱰᱤᱭᱳ ᱠᱚᱧ ᱟᱯᱞᱳᱰ ᱟᱠᱟᱫᱼᱟ, ᱩᱥᱟᱹᱨᱟ ᱜᱮ ᱧᱮᱞ ᱛᱟᱵᱚ ᱯᱮ ᱱᱟᱜ, ᱦᱳᱭ ᱥᱮ᱾ ᱟᱨ ᱱᱚᱝᱠᱟ ᱜᱮ ᱟᱵᱟᱨ ᱜᱟᱯᱟ ᱟᱨᱚ ᱦᱤᱡᱩᱜ ᱛᱟᱵᱚ ᱯᱮ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱴᱟᱴᱟ, ᱵᱟᱭ ᱵᱟᱭ᱾